ᱱᱩᱭ ᱧᱮᱞᱮ ᱵᱮᱱ, ᱱᱩᱭ ᱵᱮᱴᱢᱮᱱ ᱮ ᱵᱮᱱᱟᱣ ᱟᱠᱟᱱᱟ᱾ ᱟᱨ ᱱᱚᱣᱟ ᱫᱚ ᱛᱟᱭᱚᱢ ᱥᱮᱫ ᱨᱮ ᱚᱴᱟᱝᱚᱜ ᱠᱟᱱᱟ᱾ ᱟᱢ ᱱᱚᱣᱟ ᱥᱩᱢᱩᱝ ᱚᱴᱟᱝᱚᱜ ᱠᱟᱱᱟ ᱥᱮ ᱟᱢ ᱦᱚᱸᱢ ᱚᱴᱟᱝᱚᱜ ᱠᱟᱱᱟ? ᱚ, ᱱᱩᱭᱟᱜ ᱰᱟᱴᱟ ᱛᱟᱭ ᱨᱟᱹᱯᱩᱫ ᱟᱠᱟᱱᱟ᱾ ᱱᱩᱠᱤᱱ ᱵᱟᱱᱟ ᱦᱚᱲᱟᱜ ᱰᱟᱴᱟ ᱨᱟᱹᱯᱩᱫ ᱟᱠᱟᱱᱟ᱾ ᱚᱱᱟ ᱠᱷᱟᱹᱛᱤᱨ ᱤᱧ ᱫᱷᱚᱨᱚ ᱡᱟᱦᱟᱸᱭ ᱱᱤᱛᱚᱜ ᱯᱷᱳᱱ ᱠᱟᱛᱮ ᱠᱚ ᱠᱩᱞᱤᱧᱟ, "ᱞᱚᱵᱚ, ᱵᱨᱮᱠᱯᱷᱟᱥᱴ ᱨᱮ ᱪᱮᱫ ᱮᱢ ᱡᱚᱢ ᱠᱮᱜᱼᱟ?" ᱪᱮᱫ ᱤᱧ ᱞᱟᱹᱭ ᱟᱠᱚᱣᱟ? ᱥᱤᱢ ᱵᱩᱥᱟᱹᱜ ᱤᱧ ᱡᱚᱢ ᱟᱠᱟᱫ ᱠᱤᱱᱟ ᱵᱟᱨᱭᱟ᱾ ᱦᱚᱲ ᱫᱚᱠᱚ ᱞᱟᱹᱭᱟ ᱵᱟᱥᱠᱮ ᱫᱟᱠᱟ, ᱯᱩᱨᱤ, ᱡᱟᱦᱟᱱᱟᱜ ᱜᱮ᱾ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱟᱨ ᱥᱮᱛᱟᱜ ᱨᱮ ᱦᱚᱞᱟ ᱧᱤᱫᱟᱹ ᱮᱠᱪᱩᱭᱮᱞᱤ ᱦᱮᱡ ᱠᱟᱛᱮ ᱥᱮᱴᱮᱨ ᱮᱱᱟᱹᱧ᱾ ᱦᱚᱞᱟ ᱢᱟ ᱪᱮᱫ ᱛᱤᱠᱤ ᱠᱚᱪᱚᱧ ᱡᱚᱢ ᱞᱮᱜᱼᱟ, ᱛᱚ ᱥᱮᱛᱟᱜ ᱫᱟᱠᱟ ᱡᱚᱢᱤᱧ ᱦᱮᱡ ᱟᱠᱟᱱᱟ᱾ ᱟᱨ ᱱᱚᱣᱟ ᱡᱟᱦᱟᱸ ᱠᱚ ᱢᱮᱛᱟᱜᱟᱜᱼᱟ, ᱱᱚᱣᱟ ᱫᱚ ᱥᱴᱤᱠᱤ ᱨᱟᱭᱤᱥ ᱠᱚ ᱢᱮᱛᱟᱜᱟᱜᱼᱟ᱾ ᱢᱟᱱᱮ ᱡᱟᱦᱟᱸ ᱞᱮᱠᱟ ᱟᱵᱚ ᱫᱚ ᱫᱟᱠᱟ ᱫᱚᱵᱚᱱ ᱪᱚᱸᱫᱟᱭᱟ, ᱱᱚᱣᱟ ᱫᱚᱠᱚ ᱞᱟᱫ ᱞᱮᱠᱟ ᱯᱚᱴᱚᱢ ᱠᱟᱛᱮ ᱠᱚ ᱤᱥᱤᱱᱟ᱾ ᱟᱨ ᱟᱹᱰᱤ ᱠᱮᱴᱮᱡ ᱜᱮᱭᱟ ᱱᱚᱣᱟ ᱫᱟᱠᱟ ᱫᱚ, ᱧᱮᱞ ᱯᱮ ᱱᱚᱝᱠᱟ᱾ ᱟᱨ ᱱᱚᱰᱮ ᱪᱮᱫ ᱢᱟᱹᱨᱤᱪ ᱨᱮᱭᱟᱜ ᱪᱟᱹᱴᱱᱤ ᱪᱚ, ᱟᱨ ᱱᱚᱰᱮ ᱵᱮᱱᱟᱣᱮᱫᱼᱟ ᱠᱚ ᱡᱚᱢᱟᱜ ᱠᱚ᱾ ᱟᱨ ᱱᱚᱰᱮ ᱱᱩᱭ ᱫᱚ ᱥᱤᱢ ᱵᱩᱥᱟᱹᱜ ᱨᱟᱯᱟᱜ ᱢᱤᱫᱴᱟᱝ ᱤᱧ ᱚᱰᱟᱨ ᱟᱠᱟᱫᱼᱟ ᱱᱚᱣᱟ, ᱟᱨ ᱱᱚᱣᱟ ᱱᱟᱦᱟᱜ ᱤᱧ ᱡᱚᱢᱟ ᱱᱟᱦᱟᱜ᱾ ᱟᱨ ᱱᱚᱣᱟ ᱫᱚ ᱞᱤᱢᱵᱩ, ᱟᱢᱵᱽᱲᱟ ᱟᱨ ᱯᱮᱸᱭᱟᱡᱽ, ᱵᱮᱸᱜᱟᱲ ᱠᱚ ᱢᱮᱥᱟ ᱠᱟᱛᱮ ᱢᱤᱫᱴᱟᱝ ᱪᱟᱹᱴᱱᱤ ᱵᱮᱱᱟᱣᱮᱫᱼᱟ ᱱᱚᱰᱮ᱾ ᱱᱚᱰᱮ ᱡᱚᱛᱚ ᱢᱮᱱᱟᱜᱼᱟ, ᱞᱤᱢᱵᱩ, ᱜᱚᱴᱟ ᱞᱤᱢᱵᱩ, ᱦᱟᱹᱠᱩ᱾ ᱱᱟᱭᱤᱥ᱾ ᱮᱠᱪᱩᱭᱮᱞᱤ ᱱᱚᱰᱮ ᱫᱚ ᱱᱚᱝᱠᱟᱱᱟᱜ ᱜᱮ ᱡᱚᱢᱟᱜ ᱧᱟᱢᱚᱜᱼᱟ ᱮᱠᱪᱩᱭᱮᱞ ᱨᱮ᱾ ᱟᱨ ᱱᱚᱰᱮ ᱧᱮᱞ ᱯᱮ, ᱱᱚᱣᱟ ᱠᱟᱭᱨᱟ ᱠᱚᱠᱚ ᱫᱚᱦᱚ ᱟᱠᱟᱫᱼᱟ, ᱱᱚᱣᱟ ᱨᱟᱹᱥᱩᱱ ᱠᱚ, ᱵᱮᱸᱜᱟᱲ ᱠᱚ, ᱱᱚᱣᱟ ᱵᱤᱞᱟᱹᱛᱤ ᱠᱚ ᱢᱮᱥᱟ ᱠᱟᱛᱮ, ᱪᱤᱱᱤ ᱠᱚ ᱢᱮᱥᱟ ᱠᱟᱛᱮ ᱪᱟᱹᱴᱱᱤ ᱠᱚ ᱵᱮᱱᱟᱣᱟ᱾ ᱟᱨ ᱱᱚᱣᱟ ᱠᱩᱵᱤ ᱠᱚᱦᱚᱸ ᱪᱟᱹᱴᱱᱤ ᱠᱚ ᱵᱮᱱᱟᱣᱟ᱾ ᱟᱨ ᱱᱚᱜᱼᱚ ᱱᱩᱠᱩ ᱡᱟᱦᱟᱸ ᱛᱤᱱᱟᱹᱜ ᱢᱮᱱᱟᱜ ᱠᱚᱣᱟ, ᱱᱩᱠᱩ ᱦᱚᱸ ᱪᱟᱹᱴᱱᱤ ᱠᱚ ᱵᱮᱱᱟᱣ ᱠᱚᱜᱮᱭᱟ᱾ ᱱᱚᱰᱮ ᱪᱟᱹᱴᱱᱤ ᱵᱮᱱᱟᱣ ᱠᱟᱛᱮ ᱠᱚ ᱫᱚᱦᱚ ᱟᱠᱟᱫᱼᱟ᱾ ᱪᱟᱹᱴᱱᱤ ᱩᱭᱤᱛᱷ ᱚᱱᱟ ᱫᱟᱠᱟ ᱥᱟᱞᱟᱜ ᱯᱮ ᱡᱚᱢᱟ᱾ ᱛᱚ ᱥᱯᱮᱥᱟᱞᱤ ᱤᱧ ᱢᱟ ᱡᱟᱦᱟᱸ ᱛᱤᱱᱟᱹᱜ ᱫᱤᱱ ᱠᱷᱚᱱᱤᱧ ᱦᱮᱡ ᱟᱠᱟᱱᱟ, ᱱᱚᱝᱠᱟᱱᱟᱜ ᱡᱚᱢᱟᱜ ᱡᱚᱢ ᱠᱟᱛᱮ ᱜᱤᱧ ᱛᱟᱦᱮᱱ ᱠᱟᱱᱟ᱾ ᱱᱚᱣᱟ ᱫᱚ ᱪᱮᱫ ᱮ ᱢᱮᱥᱟᱭᱮᱫᱼᱟ? ᱩᱞ ᱠᱟᱱᱟ ᱪᱮ ᱪᱮᱫ ᱠᱟᱱᱟ ᱵᱟᱹᱧ ᱵᱟᱰᱟᱭᱟ ᱯᱟᱞᱮ᱾ ᱢᱟᱱᱮ ᱱᱚᱣᱟ ᱠᱩᱵᱤ ᱠᱚᱦᱚᱸ ᱪᱟᱹᱴᱱᱤ ᱠᱚ ᱵᱮᱱᱟᱣᱟ᱾ ᱛᱚ ᱤᱧ ᱫᱚ ᱥᱯᱮᱥᱟᱞᱤ ᱱᱚᱣᱟ ᱪᱮᱫ ᱢᱟᱹᱨᱤᱪ ᱪᱟᱹᱴᱱᱤᱧ ᱡᱚᱢᱮᱜᱼᱟ ᱥᱮᱛᱟᱜ ᱨᱮ, ᱢᱟᱹᱨᱤᱪ ᱪᱟᱹᱴᱱᱤ ᱥᱟᱞᱟᱜ ᱫᱟᱠᱟ᱾ ᱟᱨ ᱱᱚᱰᱮᱱᱟᱜ ᱡᱚᱢᱟᱜ ᱩᱱᱟᱹᱜ ᱦᱟᱲᱦᱟᱫᱼᱟ ᱵᱟᱝᱠᱷᱟᱱ ᱩᱱᱟᱹᱜ ᱦᱮᱲᱮᱢᱟ ᱠᱤ ᱡᱚᱢ ᱨᱮᱭᱟᱜ ᱜᱮ ᱢᱩᱥᱠᱤᱞᱚᱜ ᱠᱟᱹᱱᱟᱹᱧ᱾ ᱟᱨ ᱱᱚᱰᱮ ᱪᱮᱫ ᱞᱮᱠᱟ ᱵᱮᱱᱟᱣᱮᱜᱼᱟ? It's the mango? Mango? Mạ hung. Mạ hung. Give me one piece. Mạ hung. Give me one piece. Mạ hung. Give me one piece. ᱱᱚᱣᱟ ᱫᱚ ᱪᱮᱫ ᱠᱟᱱᱟ? ᱡᱚᱢ ᱢᱮ᱾ ᱚ, ᱯᱚᱯᱮᱭᱟ ᱠᱟᱱᱟ, ᱯᱚᱯᱮᱭᱟ᱾ ᱠᱚᱯᱷᱤ ᱟᱨ ᱱᱚᱝᱠᱟ ᱜᱮᱫ ᱠᱟᱛᱮ ᱢᱮᱥᱟᱭᱟ, ᱛᱟᱨᱯᱚᱨᱮ ᱱᱟᱦᱟᱜ ᱚᱱᱟ ᱪᱟᱴᱱᱤ ᱱᱟᱦᱟᱜ ᱵᱮᱱᱟᱜᱼᱟ ᱱᱟᱦᱟᱜ᱾ ᱟᱨ ᱱᱚᱰᱮ ᱥᱤᱢ ᱵᱩᱥᱟᱹᱜ ᱛᱤᱧ ᱠᱤᱱ ᱨᱮᱰᱤᱜ ᱠᱟᱱᱟ, ᱱᱩᱠᱤᱱ ᱱᱟᱦᱟᱜ ᱤᱧ ᱡᱚᱢ ᱠᱤᱱᱟ ᱥᱤᱢ ᱵᱩᱥᱟᱹᱜ᱾ ᱛᱚ ᱞᱟᱣᱚᱥ ᱠᱷᱚᱱ ᱡᱟᱦᱟᱸ ᱤᱭᱟᱹ ᱛᱟᱦᱮᱸ ᱞᱮᱱᱟ, ᱪᱮᱫ ᱠᱚ ᱢᱮᱛᱟᱜᱟᱜᱼᱟ, ᱡᱟᱦᱟᱸ ᱵᱚᱨᱰᱟᱨ ᱛᱟᱦᱮᱸ ᱞᱮᱱᱟ, ᱚᱸᱰᱮ ᱠᱷᱚᱱ ᱞᱟᱜᱽᱵᱷᱟᱜᱽ 11-12 ᱜᱷᱚᱱᱴᱟ ᱨᱮᱭᱟᱜ ᱦᱚᱨ ᱥᱟᱺᱜᱤᱧ ᱦᱮᱡ ᱟᱠᱟᱱᱟ᱾ ᱛᱮᱦᱮᱧ ᱱᱚᱰᱮᱧ ᱛᱟᱦᱮᱱᱟ᱾ ᱟᱨ ᱡᱟᱦᱟᱸ ᱞᱮᱠᱟ ᱚᱲᱟᱜ ᱨᱮᱭᱟᱜ ᱯᱨᱚᱵᱞᱮᱢ ᱤᱧ ᱞᱟᱹᱭᱮᱫ ᱛᱟᱦᱮᱱᱟ, ᱚᱱᱟᱜᱮ ᱵᱟᱹᱧ ᱰᱤᱥᱟᱭᱤᱰ ᱫᱟᱲᱮᱭᱟᱜ ᱠᱟᱱᱟ, ᱚᱲᱟᱜ ᱛᱤᱧ ᱥᱮᱱᱚᱜᱼᱟ ᱥᱮ ᱪᱮᱫ ᱤᱧ ᱪᱤᱠᱟᱹᱭᱟ᱾ ᱛᱚ ᱧᱮᱞ ᱟᱵᱚᱱ ᱦᱟᱸᱜ ᱱᱚᱰᱮ ᱡᱚᱢ ᱞᱟᱹᱜᱤᱫ᱾ ᱟᱨ ᱢᱤᱫᱴᱟᱝ ᱤᱱᱴᱟᱨᱮᱥᱴᱤᱝ ᱱᱚᱰᱮ ᱵᱚᱢᱵᱩ ᱨᱟᱭᱤᱥ ᱢᱮᱱᱛᱮ ᱢᱤᱫᱴᱟᱝ ᱧᱟᱢᱚᱜᱼᱟ, ᱵᱚᱢᱵᱩ ᱥᱴᱤᱠᱤ ᱨᱟᱭᱤᱥ, ᱚᱱᱟ ᱦᱚᱸᱧ ᱫᱮᱠᱷᱟᱣ ᱟᱯᱮᱭᱟ᱾ ᱢᱟᱫ ᱵᱷᱤᱛᱟᱹᱨ ᱨᱮ ᱫᱟᱠᱟ ᱠᱚ ᱤᱥᱤᱱᱟ, ᱛᱚ ᱚᱱᱟ ᱦᱚᱸ ᱱᱟᱜ ᱤᱧ ᱫᱮᱠᱷᱟᱣ ᱟᱯᱮᱭᱟ ᱦᱟᱸᱜ᱾ ᱟᱨ ᱱᱚᱰᱮ ᱞᱳᱠᱟᱞ ᱟᱹᱛᱩ ᱠᱚ ᱱᱟᱦᱟᱜ ᱱᱚᱛᱮ ᱨᱮᱫᱚ ᱢᱮᱱᱟᱜᱼᱟ, ᱛᱚ ᱥᱮᱱᱚᱜ ᱟᱵᱚᱱ ᱱᱟᱦᱟᱜ ᱛᱮᱦᱮᱧ ᱫᱚ᱾ ᱵᱷᱤᱰᱤᱭᱳ ᱟᱹᱰᱤ ᱤᱱᱴᱟᱨᱮᱥᱴᱤᱝ ᱦᱩᱭᱩᱜ ᱞᱟᱹᱜᱤᱫ, ᱢᱩᱪᱟᱹᱫ ᱫᱷᱟᱹᱵᱤᱡ ᱧᱮᱞ ᱯᱮ᱾ ᱤᱧ ᱥᱤᱢ ᱵᱩᱥᱟᱹᱜ ᱤᱧ ᱡᱚᱢ ᱞᱮᱠᱤᱱ ᱜᱮ ᱟᱯᱮ᱾ ᱮᱠᱪᱩᱭᱮᱞᱤ ᱱᱚᱣᱟ ᱡᱟᱦᱟᱸ ᱫᱟᱠᱟ ᱢᱮᱱᱟᱜᱼᱟ, ᱟᱹᱰᱤ ᱠᱮᱴᱮᱡ ᱜᱮ ᱛᱟᱦᱮᱸ ᱠᱚᱜᱼᱟ᱾ ᱛᱚ ᱱᱚᱝᱠᱟ ᱰᱩᱸᱵᱩᱜ ᱵᱮᱱᱟᱣ ᱦᱩᱭᱩᱜᱼᱟ᱾ ᱥᱮᱫᱟᱭ ᱡᱟᱦᱟᱸ ᱞᱮᱠᱟ ᱟᱵᱚ ᱵᱟᱥᱠᱮ ᱫᱟᱠᱟ ᱰᱩᱸᱵᱩᱜ ᱠᱟᱛᱮ ᱵᱚᱱ ᱡᱚᱢᱮᱫ ᱛᱟᱦᱮᱸ, ᱰᱩᱸᱵᱩᱜ, ᱛᱟᱯᱚᱨᱮ ᱱᱚᱝᱠᱟ ᱠᱚᱢ ᱧᱚᱜ ᱩᱛᱩ ᱤᱫᱤ ᱠᱟᱛᱮ ᱟᱹᱰᱤ ᱠᱮᱴᱮᱡ ᱜᱮᱭᱟ᱾ ᱟᱵᱚ ᱱᱚᱨᱢᱟᱞᱤ ᱫᱟᱠᱟ ᱠᱷᱚᱱ ᱱᱚᱣᱟ ᱫᱟᱠᱟ ᱫᱚ ᱠᱮᱴᱮᱡ ᱜᱮᱭᱟ᱾ ຂອງກິນກໍເຊີນຕາມສະບາຍ ເພິ່ນມັກອັນໃດເພິ່ນກໍຈະກິນໄດ້. ᱮᱠᱪᱩᱭᱮᱞᱤ ᱱᱚᱣᱟ ᱫᱚ ᱵᱚᱢᱵᱩ ᱥᱴᱤᱠᱤ ᱨᱟᱭᱤᱥ ᱠᱟᱱᱟ᱾ ᱟᱨ ᱱᱚᱣᱟ ᱫᱚ ᱱᱚᱝᱠᱟ ᱚᱪᱚᱜ ᱠᱟᱛᱮ ᱠᱚ ᱡᱚᱢᱟ᱾ ᱦᱮᱸ᱾ ᱮᱠᱪᱩᱭᱮᱞᱤ ᱱᱚᱣᱟ ᱱᱟᱦᱟᱜ ᱚᱪᱚᱜᱮᱜᱼᱟ, ᱚᱱᱟ ᱵᱷᱤᱛᱤᱨ ᱨᱮ ᱫᱟᱠᱟ ᱢᱮᱱᱟᱜᱼᱟ᱾ ᱫᱟᱠᱟ ᱮᱠᱪᱩᱭᱮᱞᱤ ᱱᱚᱣᱟ ᱵᱷᱤᱛᱤᱨ ᱨᱮᱠᱚ ᱥᱟᱢᱵᱟᱣ ᱟᱠᱟᱫᱼᱟ᱾ ເອົາຕື່ມເດີ ເອົາຕື່ມເດີ. ເງິນຫັ້ນນະ ເອົາຕື່ມເດີ. Yes. ᱮᱠᱪᱩᱭᱮᱞᱤ ᱱᱚᱣᱟ ᱫᱚ ᱵᱚᱢᱵᱩ ᱥᱴᱤᱠᱤ ᱨᱟᱭᱤᱥ ᱠᱟᱱᱟ᱾ ᱱᱚᱣᱟ ᱢᱟᱱᱮ ᱢᱟᱫ ᱨᱮᱭᱟᱜ ᱡᱟᱦᱟᱸ ᱦᱩᱰᱤᱧ ᱦᱩᱰᱤᱧ ᱢᱟᱫ ᱨᱮ ᱱᱚᱣᱟ ᱠᱚ ᱥᱟᱢᱵᱟᱣ ᱠᱟᱜᱼᱟ ᱫᱟᱠᱟ, ᱟᱨ ᱠᱚ ᱛᱤᱠᱤ ᱤᱥᱤᱱᱟ᱾ ᱟᱨ ᱱᱚᱣᱟ ᱫᱚ ᱱᱚᱝᱠᱟ ᱡᱚᱢ ᱦᱩᱭᱩᱜᱼᱟ᱾ ᱮᱠᱪᱩᱭᱮᱞᱤ ᱦᱮᱲᱮᱢ ᱜᱮᱭᱟ, ᱟᱹᱰᱤ ᱪᱮᱦᱨᱟ ᱱᱚᱣᱟ ᱫᱚ᱾ ᱟᱨ ᱦᱚᱞᱟ ᱦᱚᱸᱧ ᱡᱚᱢ ᱞᱮᱜᱼᱟ ᱱᱚᱣᱟ ᱫᱚ ᱢᱤᱫᱴᱟᱝ, ᱛᱚ ᱛᱮᱦᱮᱧ ᱟᱨ ᱢᱤᱫᱴᱟᱝ ᱤᱧ ᱡᱚᱢᱮᱜᱼᱟ᱾ ᱵᱟᱱᱟᱨ ᱥᱤᱢ ᱵᱩᱥᱟᱹᱜ ᱵᱟᱹᱧ ᱡᱚᱢ ᱪᱟᱵᱟ ᱫᱟᱲᱮᱭᱟᱜ ᱠᱟᱱᱟ, ᱫᱟᱭᱟ ᱜᱤᱧ ᱧᱮᱞ ᱠᱮᱫ ᱠᱤᱱᱟ, ᱟᱹᱜᱩ ᱛᱚᱨᱟ ᱟᱠᱟᱫᱟᱹᱧ ᱚᱱᱟ ᱠᱷᱟᱹᱛᱤᱨ᱾ ᱤᱧ ᱫᱚ ᱡᱟᱦᱟᱸᱭ ᱱᱤᱛᱚᱜ ᱯᱷᱳᱱ ᱠᱟᱛᱮ ᱠᱚ ᱠᱩᱞᱤᱭᱤᱧᱟ, "ᱞᱚᱵᱚ, ᱵᱨᱮᱠᱯᱷᱟᱥᱴ ᱨᱮ ᱪᱮᱫ ᱮᱢ ᱡᱚᱢ ᱠᱮᱜᱼᱟ?" ᱪᱮᱫ ᱤᱧ ᱞᱟᱹᱭ ᱟᱠᱚᱣᱟ, ᱥᱤᱢ ᱵᱩᱥᱟᱹᱜ ᱤᱧ ᱡᱚᱢ ᱟᱠᱟᱫ ᱠᱤᱱᱟ ᱵᱟᱨᱭᱟ᱾ ᱦᱚᱲ ᱫᱚᱠᱚ ᱞᱟᱹᱭᱟ ᱵᱟᱥᱠᱮ ᱫᱟᱠᱟ, ᱯᱩᱨᱤ, ᱡᱟᱦᱟᱱᱟᱜ ᱜᱮ ᱛᱤᱱᱟᱹᱜ ᱠᱚ ᱡᱚᱢ ᱠᱟᱜᱼᱟ, ᱦᱮᱸ, ᱩᱯᱢᱟ᱾ ᱟᱨ ᱤᱧ ᱫᱚ ᱠᱚ ᱠᱩᱞᱤᱧᱟ, "ᱪᱮᱫ ᱮᱢ ᱡᱚᱢ ᱟᱠᱟᱫᱼᱟ?" "ᱥᱤᱢ ᱵᱩᱥᱟᱹᱜ ᱤᱧ ᱡᱚᱢ ᱟᱠᱟᱫ ᱠᱤᱱᱟ ᱥᱮᱛᱟᱜ ᱨᱮ᱾" ᱟᱹᱰᱤ ᱯᱷᱟᱱᱤ᱾ ᱛᱚ ᱵᱨᱮᱠᱯᱷᱟᱥᱴ ᱢᱟ ᱡᱟᱦᱟᱸ ᱜᱮ ᱦᱩᱭᱮᱱᱟ, ᱛᱟᱨᱯᱚᱨᱮ ᱱᱤᱛᱚᱜ ᱱᱟᱦᱟᱜ ᱟᱹᱛᱩ ᱥᱮᱫ ᱱᱟᱦᱟᱜ ᱵᱚᱱ ᱥᱮᱱᱚᱜᱼᱟ᱾ ᱨᱩᱢᱤᱧ ᱥᱮᱱ ᱞᱮᱱ ᱜᱮ, ᱱᱩᱠᱤᱱ ᱥᱤᱢ ᱵᱩᱥᱟᱹᱜ ᱤᱧ ᱫᱚᱦᱚ ᱦᱚᱴᱚ ᱠᱟᱠᱤᱱᱟ ᱟᱨ ᱱᱚᱰᱮ ᱨᱩᱢᱤᱧ ᱤᱫᱤ ᱠᱟᱜᱼᱟ᱾ ᱛᱚ ᱛᱟᱨᱯᱚᱨᱮ ᱱᱟᱦᱟᱜ ᱵᱚᱱ ᱚᱰᱚᱠᱚᱜᱼᱟ᱾ ᱪᱚᱞᱚ᱾ ᱢᱟᱦᱫᱮᱨ ᱠᱷᱚᱱ ᱢᱤᱫᱴᱟᱝ ᱠᱟᱛᱷᱟ ᱞᱟᱹᱭ ᱞᱟᱹᱭ ᱵᱟᱹᱧ ᱞᱟᱹᱭ ᱟᱠᱟᱫ ᱯᱮᱭᱟ᱾ ᱥᱳ ᱵᱟᱨᱭᱟ ᱠᱟᱛᱷᱟ, ᱢᱤᱫᱴᱟᱝ ᱠᱟᱛᱷᱟ ᱫᱚ ᱵᱟᱝᱟ, ᱵᱟᱨᱭᱟ ᱠᱟᱛᱷᱟ᱾ ᱠᱤ ᱯᱳᱭᱞᱳ ᱠᱟᱛᱷᱟ ᱫᱚ ᱱᱚᱣᱟ ᱠᱟᱱᱟ, ᱚᱠᱚᱭ ᱠᱚ ᱫᱷᱚᱨᱚ ᱥᱮᱨᱮᱧ ᱨᱮ ᱤᱱᱴᱟᱨᱮᱥᱴ ᱯᱮ ᱫᱚᱦᱚᱭᱮᱫᱼᱟ, ᱡᱟᱦᱟᱸᱭ ᱠᱚ ᱥᱤᱝᱜᱟᱨ ᱵᱮᱱᱟᱣ ᱥᱟᱱᱟᱭᱮᱫ ᱯᱮᱭᱟ, ᱛᱚ ᱢᱤᱫᱴᱟᱝ ᱨᱤᱭᱟᱞᱤᱴᱤ ᱥᱳ ᱱᱟᱦᱟᱜ ᱦᱤᱡᱩᱜ ᱠᱟᱱᱟ ᱱᱟᱦᱟᱜ, ᱥᱮᱨᱮᱧ ᱥᱴᱟᱨ ᱢᱮᱱᱛᱮ᱾ ᱚᱱᱟ ᱵᱟᱵᱚᱫ ᱛᱮ ᱡᱟᱹᱥᱛᱤ ᱤᱱᱯᱷᱚᱨᱢᱮᱥᱚᱱ ᱵᱟᱹᱧ ᱵᱟᱲᱟᱭᱟ ᱱᱟᱦᱟᱜ, ᱵᱟᱴ ᱚᱱᱟᱨᱮ ᱵᱟᱨ ᱦᱚᱲ ᱡᱟᱡᱮᱥ ᱠᱤᱱ ᱛᱟᱦᱮᱱ ᱠᱟᱱᱟ, ᱴᱚᱢ ᱢᱩᱨᱢᱩ ᱟᱨ ᱰᱚᱜᱚᱨ ᱴᱩᱰᱩ᱾ ᱛᱚ ᱵᱮᱥ ᱜᱮ, ᱡᱟ ᱢᱟᱲᱟᱝ ᱦᱚᱸᱠᱚ ᱠᱚᱨᱟᱣ ᱟᱠᱟᱫ ᱱᱮᱥᱱᱟᱞ ᱞᱮᱵᱮᱞ ᱨᱮ, ᱤᱱᱴᱟᱨᱱᱮᱥᱱᱟᱞ ᱞᱮᱵᱮᱞ ᱨᱮ, ᱵᱟᱴ ᱱᱤᱭᱟᱹ ᱫᱷᱟᱣ ᱫᱚ ᱥᱯᱮᱥᱟᱞᱤ ᱥᱟᱱᱛᱟᱲ ᱵᱟᱠᱷᱨᱟ ᱠᱚ ᱠᱚᱨᱟᱣᱮᱫᱼᱟ᱾ ᱛᱚ ᱟᱯᱮ ᱠᱚ ᱫᱷᱚᱨᱚ ᱯᱟᱨᱴᱤᱥᱤᱯᱮᱴ ᱥᱟᱱᱟᱭᱮᱫ ᱯᱮᱭᱟ, ᱥᱮᱱ ᱠᱟᱛᱮ ᱞᱤᱝᱠ ᱨᱮ ᱱᱟᱦᱟᱜ ᱟᱠᱚᱣᱟᱜ ᱣᱮᱵᱥᱟᱭᱤᱴ ᱟᱨ ᱤᱭᱩᱴᱤᱭᱩᱵᱽ ᱪᱮᱱᱮᱞ ᱨᱮᱭᱟᱜ ᱞᱤᱝᱠ ᱢᱮᱱᱟᱜᱼᱟ᱾ ᱚᱸᱰᱮ ᱠᱷᱚᱱ ᱚᱠᱟ ᱞᱮᱠᱟ ᱛᱮᱯᱮ ᱨᱮᱡᱤᱥᱴᱨᱮᱥᱚᱱ, ᱚᱱᱞᱟᱭᱤᱱ ᱜᱮ ᱦᱮᱱᱟᱜᱼᱟ, ᱛᱚ ᱚᱱᱞᱟᱭᱤᱱ ᱯᱮ ᱨᱮᱡᱤᱥᱴᱨᱮᱥᱚᱱ ᱫᱟᱲᱮᱭᱟᱜᱼᱟ᱾ ᱟᱨ ᱫᱷᱚᱨᱚ ᱡᱟᱦᱟᱱᱟᱜ ᱠᱩᱞᱤ ᱠᱚ, ᱫᱷᱚᱨᱚ ᱤᱱᱯᱷᱚᱨᱢᱮᱥᱚᱱ ᱚᱰᱚᱠ ᱥᱟᱱᱟ ᱯᱮᱭᱟ, ᱤᱱᱯᱷᱚᱨᱢᱮᱥᱚᱱ ᱠᱚ ᱧᱟᱢ ᱠᱟᱛᱮ ᱟᱯᱮ ᱫᱷᱚᱨᱚ ᱯᱟᱨᱴᱤᱥᱤᱯᱮᱴ ᱥᱟᱱᱟᱭᱮᱫ ᱯᱮᱭᱟ, ᱯᱷᱨᱤ ᱛᱮ ᱯᱟᱨᱴᱤᱥᱤᱯᱮᱴ ᱫᱟᱲᱮᱭᱟᱜᱼᱟ ᱯᱮ, ᱠᱳᱱᱳ ᱯᱩᱭᱥᱟᱹ ᱵᱟᱭ ᱞᱟᱜᱟᱜᱼᱟ᱾ ᱟᱨ ᱟᱠᱚ ᱟᱯᱮ ᱠᱚ ᱥᱮᱨᱮᱧ ᱦᱚᱪᱚ ᱯᱮᱭᱟ ᱱᱟᱦᱟᱜ, ᱢᱤᱫᱴᱟᱝ ᱡᱟᱦᱟᱸᱭ ᱣᱤᱱᱟᱨ ᱮ ᱛᱟᱦᱮᱱᱟ ᱱᱟᱦᱟᱜ, ᱯᱩᱭᱥᱟᱹ ᱦᱚᱸᱭ ᱧᱟᱢᱟ, ᱯᱞᱟᱥ ᱠᱤᱪᱷᱩ ᱜᱟᱱ ᱠᱚᱢ ᱥᱚᱢ ᱯᱩᱭᱥᱟᱹ ᱦᱚᱸ ᱱᱟᱦᱟᱜ ᱧᱟᱢᱟ᱾ ᱟᱨ ᱥᱮ ᱢᱮᱱ ᱡᱤᱱᱤᱥ ᱢᱳᱴᱤᱵᱷ ᱟᱠᱚᱣᱟᱜ ᱢᱮᱱᱟᱜᱼᱟ ᱡᱮ ᱟᱠᱚ ᱠᱚ ᱥᱴᱩᱰᱤᱭᱳ ᱨᱮ ᱱᱟᱦᱟᱜ ᱠᱚ ᱥᱮᱨᱮᱧ ᱦᱚᱪᱚ ᱯᱮᱭᱟ᱾ ᱛᱚ ᱥᱮᱱ ᱠᱟᱛᱮ ᱪᱮᱠ ᱯᱮ, ᱟᱨ ᱯᱨᱚᱯᱚᱨ ᱤᱱᱯᱷᱚᱨᱢᱮᱥᱚᱱ ᱠᱚ ᱠᱩᱞᱤ ᱵᱟᱲᱟ ᱠᱟᱛᱮ ᱯᱟᱨᱴᱤᱥᱤᱯᱮᱴ ᱯᱮ, ᱚᱱᱟᱜᱮ ᱨᱮᱡᱤᱥᱴᱨᱮᱥᱚᱱ ᱯᱮ ᱱᱟᱦᱟᱜ᱾ ᱟᱨ ᱥᱮᱠᱮᱱᱰ ᱫᱚ ᱱᱚᱣᱟ ᱠᱟᱱᱟ, ᱤᱧ ᱢᱤᱫᱴᱟᱝ ᱮᱡᱩᱠᱮᱥᱚᱱ ᱡᱟᱦᱟᱸᱭ ᱪᱮᱱᱮᱞ ᱠᱷᱩᱞᱟᱹᱣ ᱥᱟᱱᱟᱭᱮᱫ ᱯᱮᱭᱟ, ᱯᱨᱚᱯᱚᱨ ᱫᱷᱚᱨᱚ ᱠᱷᱟᱹᱞᱤ ᱱᱚᱣᱟ ᱤᱪᱪᱷᱟᱹ ᱛᱟᱦᱮᱸ ᱠᱚᱜᱼᱟ ᱡᱮ ᱦᱚᱸ ᱤᱧ ᱢᱤᱫᱴᱟᱝ ᱮᱡᱩᱠᱮᱥᱚᱱ ᱪᱮᱱᱮᱞ ᱤᱧ ᱪᱟᱹᱞᱩᱭᱟᱹᱧ ᱚᱱᱠᱟ ᱠᱤ ᱦᱟᱸ, ᱯᱩᱨᱟᱹ ᱯᱷᱩᱞ ᱴᱟᱭᱤᱢ᱾ ᱛᱚ ᱟᱞᱮ ᱢᱤᱫᱴᱟᱝ ᱢᱮᱰᱟᱢ ᱢᱮᱱᱟᱜ ᱠᱤᱱᱟ, ᱤᱧ ᱫᱤᱫᱤ ᱦᱚᱲ, ᱩᱱᱠᱤᱱ ᱥᱟᱯᱳᱨᱴ ᱠᱤᱱ ᱮᱢᱟ ᱯᱮᱭᱟ ᱥᱴᱟᱨᱴᱤᱝ ᱴᱟᱭᱤᱢ ᱨᱮ, ᱟᱨ ᱤᱧ ᱦᱚᱸ ᱟᱯᱮᱭᱟᱜ ᱪᱮᱱᱮᱞ ᱤᱧ ᱯᱨᱚᱢᱳᱴᱟ᱾ ᱫᱤᱱ ᱢᱤᱫᱴᱟᱝ ᱵᱟᱨᱭᱟ ᱵᱷᱤᱰᱤᱭᱳ ᱮᱡᱩᱠᱮᱥᱚᱱ ᱪᱮᱱᱮᱞ ᱨᱮ ᱵᱷᱤᱰᱤᱭᱳ ᱯᱮ ᱟᱯᱞᱳᱰ ᱫᱟᱲᱮᱭᱟᱜᱼᱟ ᱟᱯᱮᱭᱟᱜ ᱪᱮᱱᱮᱞ ᱨᱮ, ᱠᱤᱱᱛᱩ ᱠᱚᱱᱴᱤᱱᱤᱭᱩᱥᱞᱤ ᱮᱡᱩᱠᱮᱥᱚᱱ ᱵᱷᱤᱰᱤᱭᱳ ᱜᱮ ᱵᱮᱱᱟᱜ ᱢᱟ, ᱪᱮᱫᱟᱜ ᱥᱮ ᱢᱤᱢᱤᱫ ᱦᱚᱲ ᱢᱮᱱᱟᱜ ᱠᱚᱜᱮᱭᱟ ᱮᱡᱩᱠᱮᱥᱚᱱ ᱪᱮᱱᱮᱞ ᱠᱚ ᱠᱷᱩᱞᱟᱹᱣ ᱠᱟᱜᱼᱟ, ᱵᱟᱴ ᱠᱤᱪᱷᱩ ᱫᱤᱱ ᱵᱷᱤᱭᱩᱡᱽ ᱵᱟᱭ ᱦᱤᱡᱩᱜ ᱠᱷᱟᱱ ᱵᱷᱮᱜᱟᱨ ᱵᱷᱤᱰᱤᱭᱳ ᱠᱚ ᱟᱯᱞᱳᱰᱟ᱾ ᱵᱟᱴ ᱵᱮᱥ ᱢᱤᱫᱴᱟᱝ ᱮᱡᱩᱠᱮᱥᱚᱱ ᱪᱮᱱᱮᱞ ᱵᱮᱱᱟᱣ ᱵᱟᱠᱷᱨᱟ ᱟᱞᱮᱭᱟᱜ ᱢᱳᱴᱤᱵᱷ ᱢᱮᱱᱟᱜᱼᱟ᱾ ᱛᱚ ᱟᱯᱮ ᱤᱧᱟᱹᱜ ᱱᱟᱢᱵᱟᱨ, ᱦᱳᱣᱟᱴᱥᱮᱯ ᱱᱟᱢᱵᱟᱨ ᱰᱤᱥᱠᱨᱤᱯᱥᱚᱱ ᱨᱮ ᱢᱮᱱᱟᱜᱼᱟ, ᱚᱸᱰᱮ ᱥᱮᱱ ᱠᱟᱛᱮ ᱯᱮ ᱠᱚᱢᱮᱱᱴ ᱫᱟᱲᱮᱭᱟᱜᱼᱟ᱾ ᱟᱨ ᱚᱱᱟᱜᱮ, ᱚᱱᱟ ᱟᱭᱰᱤᱭᱟ ᱱᱟᱦᱟᱜ ᱤᱧ ᱞᱟᱹᱭ ᱟᱯᱮᱭᱟ ᱪᱮᱫ ᱞᱮᱠᱟ ᱮᱡᱩᱠᱮᱥᱚᱱ ᱪᱮᱱᱮᱞ ᱪᱟᱹᱞᱩ ᱦᱩᱭᱩᱜᱼᱟ, ᱚᱠᱟ ᱴᱟᱭᱤᱯ ᱠᱚᱱᱴᱮᱱᱴ ᱯᱚᱠᱟᱣ ᱞᱮᱠᱷᱟᱱ ᱪᱮᱱᱚᱜᱼᱟ, ᱠᱟᱹᱴᱤᱡ ᱱᱤᱭᱩ ᱛᱷᱤᱢ ᱛᱮ ᱫᱷᱚᱨᱚ ᱯᱮ ᱯᱚᱠᱟᱣᱟ, ᱱᱤᱦᱟᱹᱛᱤ ᱥᱟᱠᱥᱮᱥᱚᱜᱼᱟ ᱯᱮ᱾ ᱟᱨ ᱤᱧ ᱟᱯᱮᱭᱟᱜ ᱪᱮᱱᱮᱞ ᱡᱟᱦᱟᱸᱭᱟᱜ ᱮᱡᱩᱠᱮᱥᱚᱱ ᱪᱮᱱᱮᱞ ᱛᱟᱦᱮᱸ ᱠᱚᱜᱼᱟ, ᱯᱨᱚᱢᱳᱴᱟ ᱱᱟᱦᱟᱜ ᱤᱧ᱾ ᱟᱨ ᱥᱴᱟᱨᱴᱤᱝ ᱨᱮ ᱡᱟᱦᱟᱸ ᱞᱮᱠᱟ ᱠᱤ ᱴᱨᱟᱭᱯᱚᱰ ᱠᱚ ᱮᱢᱟᱱ ᱛᱮᱢᱟᱱ ᱠᱚ ᱡᱟᱦᱟᱸ ᱮᱡᱩᱠᱮᱥᱚᱱ ᱪᱮᱱᱮᱞ ᱨᱮ ᱡᱟᱹᱨᱩᱨᱤ, ᱥᱴᱟᱨᱴᱤᱝ ᱴᱟᱭᱤᱢ ᱨᱮ ᱟᱯᱮ ᱥᱟᱯᱳᱨᱴ ᱯᱮ ᱧᱟᱢᱟ᱾ ᱚᱱᱟᱜᱮ ᱮᱠᱪᱩᱭᱮᱞᱤ ᱥᱮᱛᱟᱜ ᱤᱧ ᱚᱸᱰᱮ ᱵᱨᱮᱠᱯᱷᱟᱥᱴ ᱵᱟᱠᱷᱨᱟᱧ ᱥᱮᱱ ᱞᱮᱱᱟ, ᱚᱱᱟᱨᱮ ᱩᱱᱟᱹᱜ ᱢᱟᱹᱨᱤᱪ ᱛᱟᱦᱮᱸ ᱞᱮᱱᱟ ᱠᱤ ᱡᱚᱢ ᱠᱟᱛᱮ ᱯᱩᱨᱟᱹ, 11 ᱵᱟᱡᱮ ᱨᱤᱧ ᱡᱚᱢ ᱟᱠᱟᱫᱼᱟ, 3 ᱵᱟᱡᱮ ᱫᱷᱟᱹᱵᱤᱡ ᱞᱟᱡ ᱦᱟᱹᱥᱩ ᱠᱤᱫᱤᱧᱟ ᱯᱩᱨᱟᱹ ᱥᱚᱠᱛᱚ᱾ ᱛᱟᱨᱯᱚᱨᱮ ᱦᱮᱡ ᱠᱟᱛᱮ ᱨᱩᱢ ᱨᱮ ᱡᱟᱹᱯᱤᱫ ᱞᱮᱫᱟᱹᱧ, ᱵᱮᱨᱮᱫ ᱮᱱᱟᱹᱧ 3 ᱵᱟᱡᱮ, ᱵᱷᱤᱰᱤᱭᱳ ᱠᱚ ᱮᱰᱤᱴ ᱠᱟᱛᱮ ᱟᱯᱞᱳᱰ ᱠᱟᱛᱮᱧ ᱦᱮᱡ ᱟᱠᱟᱱᱟ᱾ ᱮᱠᱪᱩᱭᱮᱞᱤ ᱱᱚᱛᱮ ᱨᱮ ᱱᱚᱣᱟ ᱫᱚ ᱮᱠᱪᱩᱭᱮᱞᱤ ᱳᱰᱚᱢᱥᱟᱭ ᱨᱮᱭᱟᱜ ᱮᱭᱟᱨᱯᱳᱨᱴ ᱠᱟᱱᱟ᱾ ᱱᱚᱣᱟ ᱡᱟᱦᱟᱸ ᱫᱮᱣᱟᱨ ᱯᱮ ᱧᱮᱞᱟ, ᱚᱱᱟ ᱦᱟᱱᱟ ᱯᱟᱥᱴᱟ ᱫᱚ ᱮᱭᱟᱨᱯᱳᱨᱴ ᱠᱟᱱᱟ᱾ ᱱᱚᱰᱮ ᱣᱟᱨᱱᱤᱝ ᱠᱚ ᱞᱟᱜᱟᱣ ᱟᱠᱟᱱᱟ᱾ ᱟᱨ ᱱᱚᱝᱠᱟ ᱫᱷᱟᱨᱮ ᱫᱷᱟᱨᱮ ᱛᱮ ᱤᱧᱟᱹᱜ ᱫᱚ ᱦᱳᱴᱮᱞ ᱫᱚ ᱦᱟᱱᱛᱮ ᱨᱮ ᱯᱩᱨᱟᱹ ᱥᱟᱺᱜᱤᱧ ᱨᱮ ᱢᱮᱱᱟᱜᱼᱟ᱾ ᱟᱫᱚ ᱫᱤᱱ ᱥᱟᱨᱟ ᱦᱚᱞᱟ ᱠᱷᱚᱱ, ᱦᱚᱞᱟ ᱢᱟ ᱴᱨᱟᱵᱷᱮᱞ ᱞᱮᱫ ᱜᱤᱭᱟᱹᱧ, ᱫᱤᱱ ᱥᱟᱨᱟ ᱛᱮᱦᱮᱧ ᱨᱩᱢ ᱨᱤᱧ ᱛᱟᱦᱮᱸ ᱞᱮᱱᱟ, ᱛᱚ ᱤᱧ ᱵᱷᱟᱹᱵᱤ ᱠᱮᱫᱟᱹᱧ ᱵᱟᱝᱟ ᱠᱟᱹᱴᱤᱡ ᱫᱟᱬᱟ ᱵᱟᱲᱟ ᱟᱹᱜᱩ ᱞᱮᱜᱤᱧ᱾ ᱟᱫᱚ ᱱᱚᱛᱮ ᱧᱮᱞ ᱠᱮᱫᱟᱹᱧ ᱠᱷᱟᱹᱞᱤ ᱡᱟᱭᱜᱟ ᱛᱟᱦᱮᱸ ᱞᱮᱱᱟ, ᱱᱚᱛᱮ ᱨᱮ ᱵᱩᱨᱩ ᱢᱮᱱᱟᱜᱼᱟ ᱟᱨ ᱚᱱᱛᱮ ᱨᱮ ᱟᱹᱛᱩ ᱢᱮᱱᱟᱜᱼᱟ᱾ ᱚᱱᱟ ᱟᱹᱛᱩ ᱫᱚ ᱱᱟᱦᱟᱜ ᱜᱟᱯᱟ ᱱᱟᱦᱟᱜ ᱚᱱᱟ ᱵᱷᱮᱜᱟᱨ ᱟᱹᱛᱩ ᱱᱟᱦᱟᱜ ᱢᱤᱫᱴᱟᱝ ᱮᱰᱨᱮᱥ ᱱᱟᱦᱟᱜ ᱚᱞ ᱠᱟᱛᱮᱧ ᱫᱚᱦᱚ ᱟᱠᱟᱫᱼᱟ ᱱᱟᱦᱟᱜ ᱢᱤᱫ ᱦᱚᱲ ᱴᱷᱮᱱ ᱠᱷᱚᱱ, ᱩᱱᱤᱧ ᱠᱩᱞᱤ ᱞᱮᱫᱮᱭᱟ, ᱚᱸᱰᱮ ᱱᱟᱦᱟᱜ ᱤᱧ ᱥᱮᱱᱚᱜᱼᱟ ᱱᱟᱦᱟᱜ᱾ ᱟᱨ ᱛᱮᱦᱮᱧ ᱫᱚ ᱱᱚᱛᱮ ᱠᱟᱹᱴᱤᱡ ᱫᱟᱬᱟ ᱵᱟᱲᱟ ᱞᱮᱠᱟᱧ ᱦᱮᱡ ᱮᱱᱟ ᱠᱤ ᱮᱴᱞᱤᱥᱴ ᱢᱟᱱᱮ ᱨᱩᱢ ᱨᱤᱧ ᱛᱟᱦᱮᱱ ᱠᱷᱟᱱ ᱟᱹᱰᱤᱜᱟᱱ ᱵᱷᱮᱜᱟᱨ ᱵᱷᱮᱜᱟᱨ ᱪᱤᱱᱛᱟᱹ ᱠᱚ ᱦᱤᱡᱩᱜ ᱠᱟᱱᱟ, ᱛᱚ ᱚᱱᱟ ᱠᱷᱟᱹᱛᱤᱨ ᱛᱮ ᱤᱧ ᱱᱚᱛᱮᱧ ᱦᱮᱡ ᱮᱱᱟ᱾ ᱟᱨ ᱦᱮᱡ ᱠᱟᱛᱮ ᱵᱷᱤᱰᱤᱭᱳᱧ ᱵᱮᱱᱟᱣᱮᱫᱼᱟ ᱱᱟᱦᱟᱜ᱾ ᱟᱨ ᱚᱱᱛᱮ ᱨᱮᱦᱚᱸ ᱵᱩᱨᱩ ᱟᱹᱰᱤ ᱪᱚᱨᱚᱠ ᱧᱮᱞᱚᱜ ᱠᱟᱱᱟ, ᱧᱮᱞᱮᱫᱼᱟ ᱯᱮ? ᱚᱱᱟ ᱦᱟᱱᱟ, ᱱᱚᱣᱟ ᱫᱚ ᱢᱟᱱᱮ ᱣᱟᱭᱤᱰ ᱮᱝᱜᱮᱞ ᱨᱮ ᱢᱮᱱᱟᱜᱼᱟ ᱢᱮᱱᱛᱮ, ᱛᱚ ᱚᱱᱟ ᱦᱟᱱᱟ ᱦᱟᱱᱛᱮ ᱫᱷᱚᱨᱚ ᱯᱮ ᱥᱮᱱᱚᱜᱼᱟ, ᱱᱚᱣᱟ ᱯᱟᱨᱚᱢ ᱯᱚᱨᱮ, ᱵᱟᱨᱭᱟ ᱵᱩᱨᱩ ᱯᱟᱨᱚᱢ ᱯᱚᱨᱮ ᱫᱚ ᱪᱟᱭᱱᱟ ᱯᱮ ᱧᱟᱢᱟ᱾ ᱱᱤᱭᱟᱹ ᱥᱮᱨᱢᱟ ᱵᱟᱨ ᱫᱷᱟᱣ ᱪᱟᱭᱱᱟ ᱥᱩᱨᱤᱧ ᱦᱮᱡ ᱮᱱᱟ᱾ ᱱᱚᱰᱮ ᱠᱷᱚᱱ ᱥᱮᱱᱚᱜ ᱟᱹᱧ, ᱫᱷᱚᱨᱚ ᱪᱟᱦᱟᱣ ᱤᱧ ᱥᱮᱱᱚᱜ ᱟᱹᱧ ᱟᱨᱟᱢ ᱥᱮ ᱪᱟᱭᱱᱟ, ᱢᱟᱱᱮ ᱢᱤᱫ ᱫᱤᱱ ᱨᱮ ᱯᱟᱨᱚᱢᱟᱹᱧ ᱪᱟᱭᱱᱟ᱾ ᱱᱚᱰᱮ ᱠᱷᱚᱱ ᱪᱟᱭᱱᱟ ᱵᱩᱞᱮᱴ ᱴᱨᱮᱱ ᱦᱚᱸ ᱥᱮᱱᱚᱜ ᱠᱟᱱᱟ, ᱵᱟᱴ ᱪᱟᱭᱱᱟ ᱥᱮᱱᱚᱜ ᱨᱮᱭᱟᱜ ᱢᱟ ᱵᱟᱹᱱᱩᱜ ᱟᱹᱱᱤᱡ᱾ ᱚᱲᱟᱜ ᱱᱟᱦᱟᱜ ᱤᱧ ᱨᱩᱣᱟᱹᱲᱟ ᱥᱮ ᱪᱮᱫ ᱞᱮᱠᱟ ᱱᱟᱦᱟᱜ, ᱜᱟᱯᱟ ᱱᱟᱦᱟᱜ ᱤᱧ ᱰᱤᱥᱟᱭᱤᱰᱟ ᱦᱟᱸᱜ᱾ ᱜᱟᱯᱟ ᱢᱮᱭᱟᱝ ᱵᱷᱤᱛᱤᱨ ᱨᱮ ᱱᱟᱦᱟᱜ ᱚᱲᱟᱜ ᱨᱩᱣᱟᱹᱲ ᱵᱟᱠᱷᱨᱟ ᱱᱟᱦᱟᱜ ᱯᱞᱟᱱᱚᱜ ᱠᱟᱱᱟ ᱱᱟᱦᱟᱜ᱾ ᱟᱨ ᱱᱚᱣᱟ ᱴᱨᱤᱯ ᱱᱟᱦᱟᱜ ᱢᱟᱱᱮ ᱞᱟᱳᱥ ᱠᱷᱚᱱ ᱜᱮ ᱮᱱᱰ ᱱᱟᱦᱟᱜ ᱤᱧ, ᱟᱨ ᱫᱚᱥᱨᱟ ᱫᱷᱚᱨᱚᱧ ᱦᱤᱡᱩᱜᱼᱟ ᱱᱟᱦᱟᱜ ᱛᱤᱥ, ᱩᱱ ᱡᱚᱠᱷᱚᱱ ᱱᱟᱦᱟᱜ ᱵᱷᱮᱛᱱᱟᱢ ᱠᱚ ᱦᱟᱱᱛᱮ ᱡᱟᱦᱟᱸ ᱛᱤᱱᱟᱹᱜ ᱥᱮ ᱠᱟᱹᱴᱤᱡ ᱚᱲᱟᱜ ᱨᱮ ᱮᱢᱟᱨᱡᱮᱱᱥᱤ, ᱦᱚᱞᱟ ᱡᱟᱦᱟᱸ ᱞᱮᱠᱟ ᱦᱚᱞᱟ ᱵᱷᱤᱰᱤᱭᱳ ᱨᱤᱧ ᱞᱟᱹᱭ ᱞᱮᱜᱼᱟ, ᱠᱟᱹᱴᱤᱡ ᱯᱨᱚᱵᱞᱮᱢ ᱥᱮᱱᱚᱜ ᱠᱟᱱᱟ, ᱞᱟᱹᱭ ᱟᱯᱮᱭᱟ ᱱᱟᱦᱟᱜ ᱤᱧ᱾ ᱱᱚᱰᱮᱱᱟᱜ ᱜᱷᱟᱥ ᱯᱮ ᱧᱮᱞᱮᱜᱼᱟ, ᱯᱩᱨᱟᱹ ᱛᱷᱟᱹᱞᱤ ᱩᱛᱟᱹᱨᱚᱜ ᱠᱟᱹᱱᱟᱹᱧ᱾ ᱟᱨ ᱚᱸᱰᱮ ᱢᱤᱫ ᱦᱚᱲᱮ ᱠᱟᱹᱢᱤ ᱠᱟᱱᱟ, ᱩᱱᱤ ᱴᱷᱮᱱ ᱜᱮ ᱱᱟᱦᱟᱜ ᱤᱧ ᱥᱮᱱᱚᱜ ᱠᱟᱱᱟ᱾ ᱮᱠᱪᱩᱭᱮᱞ ᱨᱮ ᱪᱮᱫ ᱮ ᱠᱟᱹᱢᱤ ᱠᱟᱱᱟ, ᱪᱮᱫ ᱞᱮᱠᱟ? ᱚ, ᱟᱲᱮ ᱥᱟᱢᱟᱜᱮᱜᱼᱟ ᱮᱠᱪᱩᱭᱮᱞ ᱨᱮᱫᱚ, ᱟᱲᱮ ᱥᱟᱢᱟᱜ᱾ ᱨᱮ ᱪᱷᱩᱴᱟᱹᱣ ᱠᱟᱱᱟ, ᱱᱚᱣᱟ ᱛᱟᱠᱚ ᱵᱟᱹᱫᱽ ᱠᱟᱱᱟ᱾ ᱪᱚᱞᱚ, ᱱᱚᱰᱮᱱᱟᱜ ᱠᱩᱲᱤ ᱧᱮᱞ ᱯᱮ᱾ ᱦᱮᱞᱳ, ᱥᱟᱵᱟᱭ᱾ ᱱᱚᱰᱮ ᱟᱲᱟᱭ ᱥᱟᱢᱟᱜᱮᱜᱼᱟ ᱮᱠᱪᱩᱭᱮᱞ ᱨᱮᱫᱚ ᱱᱩᱭ ᱫᱚ᱾ ᱠᱩᱰᱤ ᱫᱚ ᱱᱚᱰᱮ ᱫᱚ ᱯᱟᱞᱮ ᱵᱟᱠᱚ ᱤᱭᱩᱡᱟ ᱱᱚᱣᱟ ᱛᱮᱜᱮ᱾ ᱱᱚᱰᱮ ᱫᱚ ᱥᱟᱹᱨᱩ ᱪᱟᱥ ᱞᱮᱱᱟ, ᱥᱟᱹᱨᱩ ᱱᱤᱛᱚᱜ ᱦᱚᱸ ᱢᱮᱱᱟᱜ ᱜᱮᱭᱟ ᱮᱠᱪᱩᱭᱮᱞᱤ ᱠᱟᱹᱴᱤᱡ ᱠᱟᱹᱴᱤᱡ᱾ ᱱᱚᱜᱼᱚ ᱱᱚᱣᱟ ᱠᱚᱫᱚ ᱥᱟᱹᱨᱩ ᱠᱟᱱᱟ᱾ ᱠᱟᱹᱢᱤ ᱠᱟᱱᱟᱭ, ᱵᱟᱵᱚ ᱰᱤᱥᱴᱟᱵᱮᱭᱟ, ᱦᱟᱱᱛᱮ ᱯᱟᱨᱚᱢ ᱞᱟᱹᱜᱤᱫ᱾ ᱟᱨ ᱱᱚᱰᱮᱱᱟᱜ ᱦᱟᱥᱟ ᱫᱚ ᱟᱹᱰᱤ ᱞᱟᱹᱵᱤᱫ ᱜᱮᱭᱟ, ᱯᱩᱨᱟᱹ ᱥᱚᱯᱷᱴ ᱜᱮᱭᱟ, ᱵᱨᱮᱰ ᱞᱮᱠᱟ᱾ ᱟᱨ ᱤᱧ ᱦᱟᱸᱜ ᱟᱨᱦᱚᱸ ᱱᱟᱦᱟᱜ ᱨᱩᱣᱟᱹᱲ ᱦᱩᱭᱟᱹᱧᱟ ᱱᱟᱦᱟᱜ ᱚᱠᱟ ᱥᱮᱫ, ᱱᱚᱝᱠᱟᱛᱮ, ᱚᱱᱮ ᱚᱱᱟ ᱡᱟᱦᱟᱸ ᱵᱤᱞᱰᱤᱝ ᱧᱮᱞᱚᱜ ᱠᱟᱱᱟ, ᱚᱱᱟ ᱯᱟᱨᱚᱢ ᱱᱟᱦᱟᱜ᱾ ᱟᱨ ᱱᱚᱛᱮ ᱨᱮ ᱟᱹᱰᱤ ᱪᱮᱦᱨᱟ ᱥᱟᱱᱥᱮᱴ ᱟᱨ ᱥᱟᱶᱛᱮ ᱵᱩᱨᱩ ᱧᱮᱞᱚᱜ ᱠᱟᱱᱟ᱾ ᱡᱟᱦᱟᱸ ᱵᱟᱦᱨᱮ ᱛᱤᱧ ᱦᱮᱡ ᱮᱱᱟ ᱢᱮᱱᱛᱮ ᱠᱟᱹᱴᱤᱡ ᱢᱟᱭᱤᱱᱰ ᱠᱚ ᱯᱷᱨᱮᱥ ᱧᱚᱜ ᱮᱱᱟ ᱛᱤᱧ᱾ ᱟᱨ ᱚᱱᱛᱮ ᱠᱤᱪᱷᱩ ᱥᱟᱺᱜᱤᱧ ᱥᱮᱱᱚᱜᱼᱟ ᱱᱟᱦᱟᱜ, ᱚᱲᱟᱜ ᱢᱮᱱᱟᱜᱼᱟ, ᱛᱟᱨᱯᱚᱨᱮ ᱱᱟᱦᱟᱜ ᱤᱧ ᱨᱩᱣᱟᱹᱲᱟ ᱱᱟᱦᱟᱜ᱾ ᱟᱨ ᱜᱟᱯᱟ ᱢᱤᱫᱴᱟᱝ ᱟᱹᱛᱩ ᱱᱟᱦᱟᱜ ᱢᱮᱱᱟᱜᱼᱟ, ᱤᱱᱴᱟᱨᱮᱥᱴᱤᱝ ᱟᱹᱛᱩ, ᱚᱸᱰᱮ ᱱᱟᱦᱟᱜ ᱵᱚᱱ ᱥᱮᱱᱚᱜᱼᱟ ᱱᱟᱦᱟᱜ᱾ ᱜᱟᱯᱟ ᱫᱚ ᱥᱮᱛᱟᱜ ᱨᱮ ᱵᱮᱨᱮᱫ ᱠᱟᱛᱮ ᱚᱱᱟ ᱟᱹᱛᱩ ᱩᱛᱟᱹᱨᱤᱧ ᱥᱮᱱᱚᱜᱼᱟ᱾ ᱱᱚᱰᱮ ᱵᱚᱛᱚᱨᱤᱧ ᱵᱩᱡᱷᱟᱹᱣᱮᱫᱼᱟ, ᱵᱤᱧ ᱠᱚ ᱟᱞᱚ ᱠᱚ ᱛᱟᱦᱮᱸ ᱠᱚᱜ ᱢᱟ᱾ ᱪᱚᱞᱚ᱾ ᱠᱤᱪᱷᱩ ᱜᱟᱱ ᱦᱚᱲ ᱠᱚ ᱠᱟᱹᱢᱤ ᱠᱟᱱᱟ᱾ ᱟᱨ ᱱᱚᱰᱮᱱᱟᱜ, ᱱᱚᱣᱟ ᱫᱚ ᱱᱚᱰᱮᱱᱟᱜ ᱤᱴᱟᱹ ᱠᱟᱱᱟ, ᱧᱮᱞ ᱯᱮ, ᱦᱮᱸ᱾ ᱟᱨ ᱱᱚᱝᱠᱟ ᱧᱮᱞ ᱯᱮ, ᱱᱚᱣᱟ ᱛᱟᱞᱟᱨᱮ ᱦᱳᱞ ᱢᱮᱱᱟᱜᱼᱟ, ᱱᱚᱝᱠᱟ᱾ ᱟᱨ ᱱᱚᱣᱟ ᱛᱟᱞᱟᱨᱮ ᱦᱳᱞ ᱫᱚ ᱱᱚᱣᱟ ᱠᱷᱟᱹᱛᱤᱨ ᱠᱚ ᱫᱚᱦᱚ ᱟᱠᱟᱫ, ᱱᱚᱣᱟ ᱵᱷᱤᱛᱨᱤ ᱨᱮ ᱮᱠᱪᱩᱭᱮᱞ ᱨᱮ ᱡᱟᱦᱟᱸ ᱢᱟᱥᱞᱟ ᱢᱮᱱᱟᱜᱼᱟ, ᱡᱟᱦᱟᱸ ᱥᱤᱢᱮᱱᱴ ᱠᱚ ᱛᱟᱦᱮᱸ ᱠᱚᱜᱼᱟ, ᱚᱱᱟ ᱵᱚᱞᱚᱱ ᱢᱟ, ᱥᱴᱨᱚᱝ, ᱚᱲᱟᱜ ᱥᱴᱨᱚᱝ ᱵᱮᱱᱟᱜᱼᱟ, ᱚᱱᱟ ᱠᱷᱟᱹᱛᱤᱨ ᱠᱚ ᱵᱮᱱᱟᱣ ᱟᱠᱟᱫᱼᱟ᱾ ᱱᱟᱣᱟ ᱰᱤᱡᱟᱭᱤᱱ ᱤᱴᱟᱹᱧ ᱧᱮᱞ ᱠᱮᱜᱼᱟ᱾ ᱟᱨ ᱦᱚᱞᱟ ᱢᱤᱫᱴᱟᱝ ᱤᱴᱟᱹᱧ ᱧᱮᱞ ᱞᱮᱜᱼᱟ, ᱱᱤᱱᱟᱹᱜ ᱮᱛᱟᱝᱟ, ᱯᱩᱨᱟᱹ ᱮᱛᱟᱝ ᱜᱮᱭᱟ᱾ ᱚᱱᱠᱟ ᱤᱴᱟᱹ ᱦᱚᱸ ᱢᱮᱱᱟᱜᱼᱟ᱾ ᱱᱚᱣᱟ ᱫᱚ ᱤᱴᱟᱹ ᱠᱟᱱᱟ ᱮᱠᱪᱩᱭᱮᱞ ᱨᱮ, ᱱᱚᱰᱮᱱᱟᱜ ᱤᱴᱟᱹ᱾ ᱮᱠᱪᱩᱭᱮᱞᱤ ᱱᱚᱰᱮ ᱢᱟᱲᱟᱝ ᱡᱟᱦᱟᱸ ᱞᱮᱠᱟ ᱵᱷᱤᱰᱤᱭᱳ ᱠᱚᱨᱮᱧ ᱞᱟᱹᱭ ᱵᱟᱲᱟ ᱟᱠᱟᱫ, ᱪᱟᱥ ᱫᱚ ᱱᱮᱠᱥᱴ ᱞᱮᱵᱮᱞ ᱨᱮ ᱦᱩᱭᱩᱜᱼᱟ᱾ ᱦᱚᱞᱟ ᱵᱟᱥ ᱨᱮ ᱦᱤᱡᱩᱜ ᱡᱚᱠᱷᱚᱱ ᱧᱮᱞᱮᱫ ᱛᱟᱦᱮᱸᱫ, ᱢᱟᱱᱮ ᱱᱚᱝᱠᱟ ᱵᱩᱨᱩ ᱠᱷᱚᱱ ᱰᱷᱚᱰᱟ ᱡᱟᱭᱜᱟ ᱨᱮ ᱵᱟᱹᱫᱽ ᱠᱚ ᱵᱮᱱᱟᱣ ᱟᱠᱟᱫ, ᱜᱚᱴᱟ ᱯᱟᱲᱟ ᱵᱩᱨᱩ ᱛᱟᱦᱮᱸ ᱠᱚᱜᱼᱟ, ᱛᱟᱞᱟ ᱰᱷᱚᱰᱟ ᱛᱟᱦᱮᱸ ᱠᱚᱜᱼᱟ, ᱚᱸᱰᱮ ᱵᱟᱹᱫᱽ ᱛᱟᱦᱮᱸ ᱠᱚᱜᱼᱟ᱾ ᱟᱨ ᱯᱩᱨᱟᱹ ᱟᱹᱛᱩ ᱦᱚᱲ ᱚᱸᱰᱮ ᱢᱤᱫ ᱫᱷᱟᱣ ᱨᱮ ᱯᱩᱨᱟᱹ 20 ᱡᱚᱱ 25 ᱡᱚᱱ ᱠᱚ ᱠᱷᱮᱛᱤᱭᱟ᱾ ᱟᱨ ᱥᱚᱵᱽᱡᱤ ᱨᱮᱭᱟᱜ ᱠᱷᱮᱛᱤ ᱟᱹᱰᱤ ᱱᱮᱠᱥᱴ ᱞᱮᱵᱮᱞ ᱨᱮ ᱦᱩᱭᱩᱜᱼᱟ᱾ ᱱᱚᱣᱟ ᱠᱚᱨᱮ ᱜᱚᱴᱟ ᱥᱚᱵᱽᱡᱤ ᱠᱚ ᱪᱟᱥ ᱟᱠᱟᱫᱼᱟ᱾ ᱱᱚᱣᱟ ᱠᱚ ᱪᱮᱫ ᱥᱚᱵᱽᱡᱤ, ᱦᱟᱱᱟ ᱠᱚ ᱥᱚᱵᱽᱡᱤ, ᱱᱚᱣᱟ ᱡᱟᱦᱟᱸ ᱛᱤᱱᱟᱹᱜ ᱯᱮ ᱧᱮᱞᱮᱫ, ᱱᱚᱣᱟ ᱡᱚᱛᱚ ᱥᱚᱵᱽᱡᱤ ᱠᱟᱱᱟ᱾ ᱱᱚᱣᱟ ᱦᱚᱸ ᱡᱚᱛᱚ ᱥᱚᱵᱽᱡᱤ ᱜᱮᱠᱚ ᱪᱟᱥ ᱟᱠᱟᱫᱼᱟ᱾ ᱟᱨ ᱦᱟᱱᱟ ᱦᱟᱸᱰᱮ ᱠᱚᱵᱤ ᱠᱚᱠᱚ ᱪᱟᱥ ᱞᱮᱜᱼᱟ, ᱚᱱᱛᱮ ᱠᱷᱚᱱᱤᱧ ᱦᱮᱡ ᱮᱱᱟ᱾ ᱱᱚᱣᱟ ᱫᱚ ᱵᱩᱨᱩ ᱠᱟᱱᱟ᱾ ᱟᱨ ᱵᱩᱨᱩ ᱠᱷᱚᱱ ᱱᱚᱝᱠᱟ ᱰᱟᱣᱩᱱ ᱮᱨᱤᱭᱟ ᱨᱮᱫᱚ, ᱡᱟᱦᱟᱸ ᱴᱷᱮᱱ ᱰᱟᱣᱩᱱ ᱮᱨᱤᱭᱟ ᱛᱟᱦᱮᱸ ᱠᱚᱜᱼᱟ, ᱚᱸᱰᱮ ᱫᱚ ᱢᱟᱱᱮ ᱪᱟᱥ ᱟᱠᱚ᱾ ᱱᱚᱰᱮ ᱫᱚ ᱡᱚᱛᱚ ᱥᱚᱵᱽᱡᱤ ᱠᱚ ᱪᱟᱥ ᱟᱠᱟᱫᱼᱟ᱾ ᱦᱩᱲᱩ ᱫᱚ ᱦᱟᱞᱟᱸᱠᱤ ᱦᱩᱲᱩ ᱠᱚ ᱤᱭᱟᱹ ᱠᱚᱫᱚ ᱵᱟᱹᱧ ᱧᱮᱞ ᱟᱠᱟᱫᱼᱟ ᱪᱟᱥ, ᱵᱟᱴ ᱦᱩᱲᱩ ᱦᱚᱸᱠᱚ ᱪᱟᱥ ᱜᱮᱭᱟ, ᱟᱹᱣᱨᱤᱧ ᱧᱮᱞᱟ ᱱᱟᱦᱟᱜ ᱱᱤᱛᱚᱝ ᱫᱷᱟᱹᱵᱤᱡ ᱤᱧ ᱜᱮ᱾ ᱟᱨ ᱱᱚᱰᱮ ᱯᱩᱨᱟᱹ ᱵᱟᱹᱫᱽ ᱤᱭᱟᱹ ᱠᱚ ᱪᱷᱩᱴᱟᱹᱣ ᱟᱠᱟᱱᱟ, ᱱᱚᱰᱮ ᱫᱚ ᱪᱮᱫ ᱠᱚᱪᱚ ᱵᱤᱞᱟᱹᱛᱤ ᱵᱮᱸᱜᱟᱲ ᱠᱚᱠᱚ ᱨᱚᱦᱚᱭᱮᱫᱼᱟ, ᱟᱫᱚ ᱱᱟᱯᱟᱭ ᱜᱮᱭᱟ᱾ Your bedman? Come here. Bedman. ᱱᱩᱭ ᱧᱮᱞᱮ ᱵᱮᱱ, ᱱᱩᱭ ᱵᱮᱰᱢᱮᱱ ᱮ ᱵᱮᱱᱟᱣ ᱟᱠᱟᱱᱟ᱾ ᱟᱨ ᱱᱚᱣᱟ ᱫᱚ ᱛᱟᱭᱚᱢ ᱥᱮᱫ ᱨᱮ ᱚᱴᱟᱝᱚᱜ ᱠᱟᱱᱟ᱾ ᱟᱢ ᱱᱚᱣᱟ ᱥᱩᱢᱩᱝ ᱚᱴᱟᱝᱚᱜ ᱠᱟᱱᱟ ᱥᱮ ᱟᱢ ᱦᱚᱸᱢ ᱚᱴᱟᱝᱚᱜ ᱠᱟᱱᱟ? ᱚ᱾ This is all one family? All one family? Oh. Yeah, who is the mother? Who is the mother? Mom? Mom. Grandmother. Then mom. ᱱᱚᱣᱟ ᱫᱚ ᱮᱠᱪᱩᱭᱮᱞᱤ ᱟᱠᱚᱣᱟᱜ ᱨᱮᱥᱴᱩᱨᱮᱱᱴ ᱠᱟᱱᱟ᱾ ᱱᱩᱠᱩ ᱫᱚ ᱡᱚᱛᱚ ᱟᱠᱚ ᱢᱤᱫᱴᱟᱝ ᱯᱷᱮᱢᱤᱞᱤ ᱠᱟᱱᱟ ᱠᱚ᱾ ᱟᱨ ᱱᱚᱰᱮ ᱫᱚ ᱱᱚᱝᱠᱟᱱᱟᱜ ᱴᱨᱟᱰᱤᱥᱚᱱᱟᱞ ᱠᱚᱥᱴᱤᱭᱩᱢ ᱠᱚ ᱦᱚᱨᱚᱜᱟ᱾ This is the traditional costume. Actually ᱱᱩᱠᱩ ᱫᱚ ᱡᱚᱛᱚ ᱞᱟᱣ ᱴᱨᱟᱭᱤᱵᱽ ᱠᱟᱱᱟ ᱠᱚ᱾ ᱟᱨ ᱱᱚᱣᱟ ᱫᱚ ᱞᱟᱣ ᱴᱨᱟᱭᱤᱵᱽ ᱨᱮᱭᱟᱜ ᱡᱟᱦᱟᱸ ᱠᱚᱥᱴᱤᱭᱩᱢ ᱠᱟᱱᱟ, ᱚᱯᱷᱤᱥ ᱨᱮ ᱭᱟ ᱡᱟᱦᱟᱸ ᱴᱷᱮᱱ ᱜᱮᱯᱮ ᱧᱮᱞ ᱠᱚᱣᱟ, ᱞᱤᱴᱟᱨᱮᱞᱤ ᱢᱟᱱᱮ ᱡᱟᱦᱟᱸ ᱚᱯᱷᱤᱥ, ᱵᱮᱝᱠ, ᱨᱮᱥᱴᱩᱨᱮᱱᱴ, ᱡᱟᱦᱟᱸ ᱴᱷᱮᱱ ᱜᱮ ᱟᱠᱚ ᱫᱚ ᱟᱠᱚᱣᱟᱜ ᱴᱨᱟᱰᱤᱥᱚᱱᱟᱞ ᱠᱚᱥᱴᱤᱭᱩᱢ ᱠᱚ ᱦᱚᱨᱚᱜ ᱠᱟᱜᱼᱟ, ᱡᱟᱦᱟᱸ ᱞᱮᱠᱟ ᱯᱟᱹᱧᱪᱤ ᱛᱟᱦᱮᱸ ᱠᱚᱜᱼᱟ ᱚᱱᱠᱟ ᱜᱮ᱾ ᱛᱚ ᱚᱱᱟ ᱫᱚ ᱞᱟᱣ ᱴᱨᱟᱭᱤᱵᱽ, ᱞᱟᱣ ᱦᱚᱸ ᱢᱤᱫᱴᱟᱝ ᱴᱨᱟᱭᱤᱵᱽ ᱢᱮᱱᱟᱜ ᱠᱚᱣᱟ ᱠᱚ ᱞᱟᱹᱭᱮᱜᱼᱟ᱾ ᱱᱩᱠᱩ ᱫᱚ ᱡᱚᱛᱚ ᱞᱟᱣ ᱴᱨᱟᱭᱤᱵᱽ ᱨᱮᱱ ᱯᱷᱮᱢᱤᱞᱤ ᱠᱟᱱᱟ ᱠᱚ᱾ How long have you been here? Just yesterday. Yesterday. Yes. Then after tomorrow I go back to India. Tomorrow. No. Tomorrow? Then after tomorrow. Oh. Yes. What is your name? Mom name? Semani. Your? Nilapon. Nilapon. And this? Nilanon. Nilanon. And his? Alia. Alia. Where is going your this? ᱱᱩᱭᱟᱜ ᱰᱟᱴᱟ ᱛᱟᱭ ᱨᱟᱹᱯᱩᱫ ᱟᱠᱟᱱᱟ᱾ ᱱᱩᱠᱤᱱ ᱵᱟᱱᱟ ᱦᱚᱲᱟᱜ ᱰᱟᱴᱟ ᱨᱟᱹᱯᱩᱫ ᱟᱠᱟᱱᱟ᱾ ᱮᱠᱪᱩᱭᱮᱞᱤ ᱩᱱᱠᱤᱱ ᱵᱟᱱᱟ ᱦᱚᱲᱟᱜ ᱰᱟᱴᱟ ᱨᱟᱹᱯᱩᱫ ᱟᱠᱟᱱᱟ, ᱩᱱᱤ ᱢᱟ ᱫᱮᱠᱷᱟᱣ ᱤᱧ ᱠᱟᱱᱟ ᱰᱟᱴᱟ᱾ ᱟᱨ ᱱᱚᱰᱮ ᱮᱠᱪᱩᱭᱮᱞᱤ ᱰᱟᱴᱟ ᱵᱟᱲᱟᱭᱟ ᱯᱮ, ᱥᱟᱣᱩᱛᱷ ᱠᱳᱨᱤᱭᱟ ᱟᱨ ᱛᱷᱟᱭᱞᱮᱱᱰ ᱟᱨ ᱞᱟᱳᱥ ᱨᱮ ᱥᱯᱮᱥᱟᱞᱤ ᱰᱟᱴᱟ ᱠᱚ ᱥᱤᱫᱷᱟᱹ ᱦᱚᱪᱚᱭᱟ, ᱚᱱᱟ ᱤᱭᱟᱹ ᱞᱟᱜᱟᱣ ᱠᱟᱛᱮ, ᱥᱯᱨᱤᱝ ᱞᱟᱜᱟᱣ ᱠᱟᱛᱮ᱾ ᱡᱚᱛᱚ ᱠᱩᱲᱤᱭᱟᱜ ᱜᱮ ᱢᱤᱫᱴᱟᱝ ᱤᱪᱪᱷᱟᱹ ᱛᱟᱦᱮᱸ ᱠᱚᱜᱼᱟ, ᱟᱞᱮᱭᱟᱜ ᱰᱟᱴᱟ ᱫᱚ ᱥᱤᱫᱷᱟᱹ ᱜᱮ ᱛᱟᱦᱮᱱ ᱢᱟ, ᱯᱩᱨᱟᱹ ᱥᱤᱫᱷᱟᱹ᱾ ᱛᱚ ᱚᱱᱟ ᱠᱷᱟᱹᱛᱤᱨ ᱟᱹᱰᱤ ᱜᱟᱱ ᱠᱩᱲᱤ ᱯᱮ ᱧᱮᱞ ᱠᱚᱣᱟ ᱰᱟᱴᱟ ᱨᱮ ᱥᱯᱨᱤᱝ ᱠᱚ ᱞᱟᱜᱟᱣ ᱠᱟᱜᱼᱟ ᱚᱱᱠᱟ᱾ ᱛᱚ ᱱᱩᱠᱩᱣᱟᱜ ᱨᱮᱥᱴᱩᱨᱮᱱᱴ ᱢᱟ ᱵᱚᱱᱫᱚ ᱜᱮᱭᱟ᱾ ᱟᱨ ᱪᱮᱫ ᱡᱚᱢ ᱦᱚᱸ ᱵᱟᱹᱧ ᱡᱚᱢᱟ ᱵᱷᱟᱹᱭ, ᱡᱟᱦᱟᱸ ᱢᱟᱹᱨᱤᱪ ᱤᱧ ᱡᱚᱢ ᱟᱠᱟᱫ ᱛᱮᱦᱮᱧ ᱫᱤᱱ ᱥᱟᱨᱟ ᱤᱧᱤᱧ ᱵᱩᱡᱷᱟᱹᱣᱮᱫᱼᱟ, ᱵᱟᱢ ᱡᱚᱢᱟᱢ ᱜᱩᱡᱩᱜᱼᱟ, ᱡᱚᱢ ᱛᱮᱦᱚᱸᱢ ᱜᱩᱡᱩᱜᱼᱟ᱾ ᱛᱚ ᱱᱩᱠᱩ ᱥᱟᱞᱟᱜ ᱤᱧ ᱜᱟᱞᱢᱟᱨᱟᱣ ᱵᱟᱲᱟ ᱠᱟᱱ ᱛᱟᱦᱮᱸᱫ, ᱛᱟᱨᱯᱚᱨᱮ ᱱᱤᱛᱚᱜ ᱨᱩᱣᱟᱹᱲ ᱦᱮᱡ, ᱮᱠᱪᱩᱭᱮᱞᱤ ᱥᱮᱛᱟ ᱠᱚ ᱞᱟᱜᱟᱧ ᱠᱟᱱ ᱛᱟᱦᱮᱸᱫ ᱱᱚᱰᱮ᱾ ᱱᱚᱰᱮ ᱢᱤᱫᱴᱟᱝ ᱥᱮᱛᱟ ᱢᱮᱱᱟᱭᱟ, ᱚᱠᱟᱨᱮ ᱦᱟᱱᱟ ᱦᱟᱱᱛᱮ ᱨᱮ ᱢᱮᱱᱟᱭᱟ, ᱟᱹᱰᱤ ᱢᱟᱨᱟᱝ ᱥᱮᱛᱟ᱾ ᱩᱱᱤ ᱞᱟᱜᱟ ᱠᱤᱫᱤᱧ ᱠᱷᱟᱱ ᱱᱚᱝᱠᱟᱛᱮ ᱟᱹᱪᱩᱨ ᱦᱮᱡ ᱮᱱᱟᱹᱧ᱾ ᱟᱨ ᱢᱟᱱᱮ ᱱᱚᱰᱮ ᱵᱟᱨ ᱫᱷᱟᱣ ᱯᱮ ᱫᱷᱟᱣ ᱦᱩᱭᱱᱟ, ᱱᱚᱰᱮᱱ ᱠᱚ ᱥᱮᱛᱟ ᱠᱚ ᱞᱟᱜᱟ ᱟᱠᱟᱫᱤᱧᱟ᱾ ᱱᱚᱰᱮ ᱫᱩᱲᱩᱵ ᱟᱠᱟᱱᱟᱭ, ᱧᱮᱞᱮ ᱯᱮ, ᱱᱩᱜᱼᱩ ᱱᱩᱭ ᱠᱟᱱᱟᱭ, ᱩᱱᱤ ᱥᱮᱛᱟ᱾ India. Yes, India. I am from India. Laos. ລາວ ເຮັດເບິ່ງເປັນບໍ່? Do you want to see a traditional house? Yes. Yeah. Oh. In Luang Prabang has many traditional houses. Where is, where is? ຫຼວງພະບາງ. Luang Prabang. How much distance? Oh, ອຸດົມໄຊ province. No. How many kilometers? 50, 500. 500? Yes. Oh my, no nearby any? Like here to nearby? No. No? Oh. India. Yes, India. ເອີຍ ຮູ້ແຕ່ອິນເດຍ.ລາວ. ລາວ ຮູ້ແຕ່ອິນເດຍກັບລາວເນາະ. ᱮᱠᱪᱩᱭᱮᱞ ᱨᱮ ᱨᱩᱢ ᱛᱮ ᱨᱩᱣᱟᱹᱲ ᱮᱱᱟᱹᱧ ᱟᱹᱭᱩᱵ ᱡᱚᱠᱷᱟ, ᱛᱟᱨᱯᱚᱨᱮ ᱠᱷᱚᱱ 2-3 ᱜᱷᱚᱱᱴᱟ ᱫᱩᱲᱩᱵ ᱟᱠᱟᱱᱟᱹᱧ, ᱨᱤᱥᱟᱨᱪ ᱮᱫ ᱟᱹᱧ ᱪᱮᱫ ᱞᱮᱠᱟᱛᱤᱧ ᱥᱮᱱᱚᱜᱼᱟ᱾ ᱟᱨ ᱤᱧ ᱱᱚᱝᱠᱟᱱ ᱡᱟᱭᱜᱟ ᱨᱮ ᱢᱤᱱᱟᱹᱧᱟ ᱱᱤᱛᱚᱝ, ᱤᱧ ᱜᱩᱜᱩᱞ ᱞᱳᱠᱮᱥᱚᱱ ᱤᱧ ᱫᱮᱠᱷᱟᱣ ᱟᱯᱮ ᱠᱟᱱᱟ᱾ ᱪᱟᱭᱱᱟ ᱟᱨ ᱢᱟᱱᱮ ᱪᱟᱭᱱᱟ ᱠᱷᱚᱱ ᱯᱩᱨᱟᱹ ᱥᱩᱨ ᱨᱮ ᱢᱤᱱᱟᱹᱧᱟ᱾ ᱱᱚᱰᱮ ᱫᱚ ᱴᱩᱨᱤᱥᱴ ᱮᱠᱪᱩᱭᱮᱞ ᱨᱮ ᱵᱟᱠᱚ ᱦᱤᱡᱩᱜᱼᱟ ᱱᱚᱣᱟ ᱡᱟᱭᱜᱟ ᱫᱚ, ᱚᱰᱚᱢ ᱥᱟᱭ, ᱡᱟᱦᱟᱸ ᱚᱰᱚᱢ ᱥᱟᱭ ᱪᱮ ᱚᱰᱚᱢ ᱥᱟ ᱢᱮᱱᱟᱜᱼᱟ᱾ ᱛᱚ ᱦᱮᱡ ᱠᱟᱛᱮ ᱮᱠᱪᱩᱭᱮᱞ ᱨᱮ ᱮᱱᱟᱝ ᱠᱷᱚᱱ ᱫᱩᱲᱩᱵ ᱠᱟᱛᱮ ᱯᱷᱞᱟᱭᱤᱴ ᱤᱧ ᱥᱟᱨᱪ ᱮᱜᱼᱟ᱾ ᱞᱤᱴᱟᱨᱮᱞᱤ ᱤᱧᱟᱹᱜ ᱥᱤᱪᱩᱭᱮᱥᱚᱱ ᱱᱚᱝᱠᱟ ᱠᱷᱟᱨᱟᱯ ᱥᱤᱪᱩᱭᱮᱥᱚᱱ ᱨᱮ ᱢᱮᱱᱟᱜᱼᱟ, ᱢᱟᱱᱮ ᱡᱟᱦᱟᱸ ᱚᱰᱚᱢ ᱥᱟᱭ ᱢᱮᱱᱟᱜᱼᱟ, ᱱᱚᱰᱮ ᱠᱷᱚᱱ ᱯᱷᱞᱟᱭᱤᱴ ᱢᱮᱱᱟᱜᱼᱟ ᱜᱟᱯᱟ ᱫᱚ ᱵᱟᱝᱟ ᱢᱮᱭᱟᱝ, ᱢᱟᱱᱮ 22 ᱫᱚ ᱵᱟᱝᱟ 23᱾ ᱟᱨ 23 ᱨᱮ ᱡᱟᱦᱟᱸ ᱯᱷᱞᱟᱭᱤᱴ ᱢᱮᱱᱟᱜᱼᱟ 40 ᱜᱷᱚᱱᱴᱟ, ᱢᱟᱱᱮ 24, 23 ᱨᱮ ᱫᱷᱚᱨᱚ ᱱᱚᱰᱮ ᱯᱷᱞᱟᱭᱤᱴ ᱨᱤᱧ ᱫᱩᱲᱩᱵᱼᱟ, 24, 25 ᱮᱱᱟᱝ ᱤᱧ ᱤᱱᱰᱤᱭᱟ ᱨᱤᱧ ᱥᱮᱴᱮᱨᱚᱜᱼᱟ᱾ ᱛᱟᱞᱟᱨᱮ ᱯᱟᱞᱮ 30 ᱜᱷᱚᱱᱴᱟ ᱜᱟᱱ ᱨᱮᱭᱟᱜ ᱞᱮᱳᱵᱷᱟᱨ ᱢᱮᱱᱟᱜᱼᱟ᱾ ᱛᱟᱨᱯᱚᱨᱮ ᱤᱧᱤᱧ ᱪᱤᱱᱛᱟᱹ ᱠᱮᱜᱼᱟ, ᱜᱟᱯᱟ ᱱᱚᱰᱮ ᱠᱷᱚᱱ ᱴᱨᱮᱱ ᱥᱴᱮᱥᱚᱱ ᱠᱚᱧ ᱥᱟᱨᱪ ᱵᱟᱲᱟᱭᱮᱜᱼᱟ, ᱱᱚᱰᱮ ᱠᱷᱚᱱᱤᱧ ᱥᱮᱱᱚᱜᱼᱟ, ᱞᱩᱣᱟᱝ, ᱪᱮᱫ ᱢᱤᱫᱴᱟᱝ ᱚᱸᱰᱮ ᱡᱟᱭᱜᱟ ᱢᱮᱱᱟᱜᱼᱟ, ᱤᱧ ᱞᱟᱹᱭ ᱟᱯᱮ ᱠᱟᱱᱟ᱾ ᱞᱩᱣᱟᱝ ᱯᱨᱟᱵᱟᱝ, ᱞᱩᱣᱟᱝ ᱯᱨᱟᱵᱟᱝ ᱢᱮᱱᱛᱮ ᱢᱤᱫᱴᱟᱝ ᱱᱚᱰᱮ ᱠᱷᱚᱱ 140 ᱠᱤᱞᱳᱢᱤᱴᱟᱨ ᱥᱟᱺᱜᱤᱧ, ᱡᱟᱦᱟᱸ ᱫᱚ 4 ᱜᱷᱚᱱᱴᱟ ᱦᱚᱨ ᱢᱮᱱᱟᱜᱼᱟ᱾ ᱚᱸᱰᱮᱧ ᱥᱮᱱᱚᱜᱼᱟ᱾ ᱛᱚ ᱴᱨᱮᱱ, ᱵᱟᱥ ᱤᱧ ᱧᱮᱞᱮᱫ ᱛᱟᱦᱮᱱ, ᱵᱟᱥ ᱨᱮ ᱵᱷᱚᱨᱚᱥᱟ ᱵᱟᱭ ᱦᱤᱡᱩᱜ ᱠᱟᱱᱟ᱾ ᱴᱨᱮᱱ ᱴᱟᱭᱤᱢ ᱚᱱᱞᱟᱭᱤᱱ ᱨᱤᱧ ᱧᱮᱞᱮᱫᱼᱟ, ᱢᱤᱫᱴᱟᱝ 7 ᱵᱟᱡᱮ, 8 ᱵᱟᱡᱮ ᱵᱟᱨᱭᱟ ᱴᱨᱮᱱ ᱢᱮᱱᱟᱜᱼᱟ, ᱟᱨ ᱢᱤᱫᱴᱟᱝ 10 ᱵᱟᱡᱮ ᱦᱚᱸ᱾ ᱛᱚ ᱚᱸᱰᱮ ᱫᱷᱚᱨᱚ ᱞᱩᱣᱟᱝ ᱯᱨᱟᱵᱟᱝ ᱨᱤᱧ ᱥᱮᱴᱮᱨᱮᱱᱟ 12 ᱵᱟᱡᱮ ᱞᱮᱠᱟᱛᱮ, ᱛᱚ 3 ᱵᱟᱡᱮ ᱚᱸᱰᱮ ᱢᱤᱫᱴᱟᱝ ᱯᱷᱞᱟᱭᱤᱴ ᱢᱮᱱᱟᱜᱼᱟ, 3 ᱵᱟᱡᱮ ᱚᱸᱰᱮ ᱠᱷᱚᱱᱮ ᱟᱲᱟᱜᱟ, ᱵᱮᱝᱠᱚᱠ ᱮ ᱥᱮᱴᱮᱨᱟ 5-6 ᱵᱟᱡᱮ᱾ ᱟᱨ ᱵᱮᱝᱠᱚᱠ ᱠᱷᱚᱱ ᱟᱨ ᱢᱤᱫᱴᱟᱝ ᱯᱷᱞᱟᱭᱤᱴ ᱢᱮᱱᱟᱜᱼᱟ ᱧᱤᱫᱟᱹ 10 ᱵᱟᱡᱮ, ᱡᱟᱦᱟᱸ ᱫᱚ 2-2.5 ᱜᱷᱚᱱᱴᱟ ᱯᱚᱨᱮ ᱠᱳᱞᱠᱟᱛᱟ ᱨᱤᱧ ᱥᱮᱴᱮᱨᱚᱜᱼᱟ᱾ ᱛᱚ ᱚᱱᱟᱜᱤᱧ ᱩᱭᱦᱟᱹᱨᱮᱜᱼᱟ, ᱨᱤᱠᱥ ᱤᱧ ᱦᱟᱛᱟᱣᱟ ᱪᱮ ᱵᱟᱹᱧ ᱦᱟᱛᱟᱣᱟ᱾ ᱵᱤᱠᱚᱡᱽ ᱡᱩᱫᱤ ᱤᱧ 23 ᱛᱟᱹᱨᱤᱠᱷ ᱯᱷᱞᱟᱭᱤᱴ ᱛᱤᱧ ᱥᱮᱱᱚᱜ ᱠᱟᱱᱟ, ᱮᱱᱛᱮ ᱨᱮᱦᱚᱸ 26 ᱛᱟᱹᱨᱤᱠᱷ ᱩᱛᱟᱹᱨᱤᱧ ᱥᱮᱴᱮᱨᱚᱜᱼᱟ ᱚᱲᱟᱜ ᱨᱮ᱾ ᱟᱨ ᱡᱩᱫᱤ ᱨᱤᱠᱥ ᱤᱧ ᱤᱫᱤᱭᱮᱫᱼᱟ ᱛᱚ ᱴᱷᱤᱠ ᱜᱮᱭᱟ, ᱵᱟᱴ ᱯᱩᱨᱟᱹ ᱴᱟᱭᱤᱢ ᱴᱩ ᱴᱟᱭᱤᱢ ᱱᱚᱸᱰᱮ ᱠᱷᱚᱱ ᱴᱟᱭᱤᱢ ᱨᱮ ᱜᱟᱯᱟ ᱥᱮᱛᱟᱜ ᱚᱰᱚᱠ ᱦᱩᱭᱟᱹᱧᱟ ᱯᱩᱨᱟᱹ 7 ᱵᱟᱡᱮ᱾ ᱮᱱᱠᱷᱟᱱ ᱫᱷᱚᱨᱚ ᱴᱨᱮᱱ ᱛᱟᱦᱮᱸ ᱠᱚᱜᱼᱟ ᱱᱤᱛᱚᱝ ᱫᱷᱟᱹᱵᱤᱡ ᱴᱨᱮᱱ ᱥᱴᱮᱥᱚᱱ, ᱱᱚᱸᱰᱮᱱᱟᱜ ᱢᱟ ᱟᱵᱚ ᱤᱱᱰᱤᱭᱟ ᱞᱮᱠᱟ ᱢᱟ ᱵᱟᱝᱟ ᱡᱮ ᱴᱨᱮᱱ ᱮᱢ ᱥᱟᱨᱪ ᱜᱚᱫ ᱠᱮᱜᱼᱟ ᱠᱤ ᱦᱟᱸ ᱱᱚᱣᱟ ᱵᱷᱚᱨᱥᱟ ᱦᱤᱡᱩᱜᱼᱟ, ᱚᱱᱠᱟ ᱢᱟ ᱵᱟᱝᱟ᱾ ᱱᱚᱸᱰᱮᱱᱟᱜ ᱚᱱᱞᱟᱭᱤᱱ ᱛᱮ ᱫᱮᱠᱷᱟᱣᱮᱫᱼᱟᱭ ᱵᱟᱨᱭᱟ ᱴᱨᱮᱱ᱾ ᱛᱚ ᱚᱱᱟᱜᱤᱧ ᱪᱤᱱᱛᱟᱹᱭᱮᱫᱼᱟ, ᱜᱟᱯᱟ ᱴᱨᱮᱱ ᱵᱷᱚᱨᱥᱟ ᱛᱮ ᱛᱮᱦᱮᱧ ᱯᱷᱞᱟᱭᱤᱴ ᱴᱤᱠᱤᱴ ᱤᱧ ᱵᱩᱠᱟ ᱪᱮ ᱵᱟᱝᱟ᱾ ᱵᱟᱨᱭᱟ ᱯᱷᱞᱟᱭᱤᱴ, ᱢᱚᱛᱞᱚᱵ ᱵᱮᱝᱠᱚᱠ ᱫᱷᱟᱹᱵᱤᱡ ᱢᱤᱫᱴᱟᱝ, ᱞᱩᱣᱟᱝ ᱯᱨᱟᱵᱟᱝ ᱠᱷᱚᱱ ᱵᱮᱝᱠᱚᱠ, ᱵᱮᱝᱠᱚᱠ ᱠᱷᱚᱱ ᱠᱳᱞᱠᱟᱛᱟ᱾ ᱪᱮᱫᱟᱜ ᱥᱮ ᱛᱮᱦᱮᱧ ᱫᱷᱚᱨᱚ, ᱛᱮᱦᱮᱧ ᱫᱚ 21 ᱛᱟᱹᱨᱤᱠᱷ ᱠᱟᱱᱟ, ᱛᱮᱦᱮᱧ ᱫᱷᱚᱨᱚ ᱯᱷᱞᱟᱭᱤᱴ ᱵᱟᱹᱧ ᱵᱩᱠᱟ, ᱮᱱᱠᱷᱟᱱ ᱜᱟᱯᱟ ᱫᱷᱚᱨᱚ ᱯᱷᱞᱟᱭᱤᱴ ᱤᱧ ᱵᱩᱠᱟ, ᱧᱮᱞᱟᱹᱧ ᱥᱮᱴᱮᱨ ᱠᱟᱛᱮ ᱞᱩᱣᱟᱝ ᱯᱨᱟᱵᱟᱝ ᱨᱮ, ᱢᱟᱱᱮ ᱜᱟᱯᱟ ᱥᱮᱛᱟᱜ ᱫᱷᱚᱨᱚ ᱴᱨᱮᱱ ᱧᱮᱞ ᱠᱟᱛᱮ ᱦᱟᱸᱜ ᱴᱨᱮᱱ ᱤᱧ ᱧᱟᱢ ᱠᱮᱜᱼᱟ, ᱛᱟᱨᱯᱚᱨᱮ ᱯᱷᱞᱟᱭᱤᱴ ᱤᱧ ᱵᱩᱠᱟ, ᱮᱱᱠᱷᱟᱱ ᱜᱟᱯᱟ ᱯᱷᱞᱟᱭᱤᱴ ᱨᱮᱭᱟᱜ ᱠᱚᱥᱴ ᱡᱟᱦᱟᱸ, ᱢᱟᱱᱮ ᱢᱤᱫᱴᱟᱝ ᱫᱚ ᱢᱮᱱᱟᱜᱼᱟ 10,000 ᱟᱨ ᱢᱤᱫᱴᱟᱝ ᱢᱮᱱᱟᱜᱼᱟ 16,000᱾ ᱚᱱᱟ 10,000ᱟᱜ ᱫᱚ ᱚᱱᱟ ᱫᱚ 20,000 ᱠᱚᱜᱼᱟ, 16,000ᱟᱜ ᱫᱚ 26,000, 30,000ᱚᱜᱼᱟ᱾ ᱪᱮᱫᱟᱜ ᱥᱮ ᱥᱮᱢ ᱰᱮᱴ ᱨᱮ ᱯᱷᱞᱟᱭᱤᱴ ᱵᱩᱠ ᱞᱮᱠᱷᱟᱱ, ᱢᱤᱫ ᱫᱤᱱ ᱢᱟᱲᱟᱝ ᱨᱮ ᱵᱩᱠ ᱞᱮᱠᱷᱟᱱ ᱪᱮᱫ ᱦᱚᱸ ᱵᱟᱝ ᱠᱟᱱᱟ᱾ ᱛᱚ ᱚᱱᱟᱜᱤᱧ ᱧᱮᱞᱮᱫᱼᱟ ᱱᱟᱦᱟᱜ, ᱠᱟᱹᱴᱤᱡ ᱨᱤᱠᱥ ᱨᱟᱠᱟᱵᱟᱹᱧ ᱪᱮᱫ ᱤᱧ ᱪᱤᱠᱟᱹᱭᱟ, ᱟᱨ ᱞᱚᱜᱚᱱ ᱚᱲᱟᱜ ᱥᱮᱱᱚᱜ ᱥᱟᱱᱟᱧ ᱠᱟᱱᱟ᱾ ᱮᱠᱪᱩᱭᱮᱞᱤ ᱜᱟᱯᱟ ᱡᱚᱛᱚ ᱨᱤᱞᱮᱴᱤᱵᱷ ᱠᱚᱠᱚ ᱦᱤᱡᱩᱜ ᱠᱟᱱᱟ, ᱛᱚ ᱱᱤᱛᱚᱝᱟᱜ ᱴᱟᱭᱤᱢ ᱨᱮ ᱚᱲᱟᱜ ᱨᱮ ᱛᱟᱦᱮᱱ ᱱᱤᱦᱟᱹᱛᱤ ᱫᱚᱨᱠᱟᱨ᱾ ᱟᱨ ᱚᱱᱟᱜᱮ ᱠᱟᱹᱴᱤᱡ ᱚᱲᱟᱜ ᱠᱷᱚᱱ ᱯᱷᱳᱱᱮᱫ ᱠᱷᱟᱱ ᱫᱚᱠᱚ, ᱤᱧ ᱦᱚᱸ ᱵᱮᱥ ᱵᱟᱹᱧ ᱵᱩᱡᱷᱟᱹᱣᱮᱫᱼᱟ᱾ ᱛᱚ ᱢᱟᱱᱮ ᱵᱩᱡᱷᱟᱹᱣ ᱫᱟᱲᱮᱭᱟᱜ ᱠᱟᱱᱟ ᱯᱮ᱾ ᱛᱚ ᱪᱮᱫ ᱦᱚᱸ ᱵᱟᱝᱟ᱾ ᱟᱨ ᱚᱠᱚᱭ ᱠᱚ ᱠᱚᱢᱮᱱᱴ ᱠᱟᱛᱮ ᱯᱮ ᱯᱮᱱᱤᱠᱚᱜ ᱠᱟᱱᱟ, ᱤᱧ ᱢᱟ ᱯᱮᱱᱤᱠᱚᱜ ᱠᱟᱱ ᱜᱤᱭᱟᱹᱧ, ᱪᱮᱫᱟᱜ ᱥᱮ ᱱᱤᱡᱮᱨ ᱤᱧ ᱟᱭᱳ ᱠᱟᱱᱟᱭ, ᱵᱟᱴ ᱚᱱᱟ ᱥᱟᱶᱛᱮ ᱟᱯᱮ ᱦᱚᱸ ᱫᱩᱠ ᱯᱮ ᱵᱩᱡᱷᱟᱹᱣᱮᱫᱼᱟ, ᱤᱧ ᱵᱩᱡᱷᱟᱹᱣᱮᱫ ᱜᱤᱭᱟᱹᱧ, ᱵᱟᱴ it's okay, ᱤᱧ ᱴᱨᱟᱭ ᱤᱧ ᱦᱟᱸᱜ᱾ ᱡᱩᱫᱤ ᱪᱟᱸᱫᱚ ᱵᱚᱸᱜᱟ ᱡᱚᱛᱚᱣᱟᱜ ᱴᱷᱤᱠ ᱴᱷᱟᱠ ᱛᱟᱦᱮᱸᱭᱮᱱᱟ, ᱮᱱᱠᱷᱟᱱ ᱜᱟᱯᱟ ᱱᱚᱰᱮ ᱠᱷᱚᱱ ᱫᱷᱚᱨᱚ ᱴᱷᱤᱠ ᱴᱟᱭᱤᱢ ᱨᱮ ᱴᱨᱮᱱ ᱤᱧ ᱧᱟᱢ ᱠᱮᱜᱼᱟ, ᱛᱮᱦᱮᱧ ᱱᱟᱜ ᱨᱤᱠᱥ ᱤᱫᱤ ᱠᱟᱛᱮ ᱱᱟᱜ ᱯᱷᱞᱟᱭᱤᱴ ᱤᱧ ᱵᱩᱠ ᱮᱜᱼᱟ ᱱᱟᱜ᱾ ᱟᱨ ᱤᱧ ᱴᱷᱮᱱ ᱦᱚᱸ ᱮᱠᱪᱩᱭᱮᱞ ᱨᱮ ᱥᱟᱹᱨᱤ ᱠᱟᱛᱷᱟᱧ ᱢᱮᱱᱠᱷᱟᱱ, ᱤᱧ ᱡᱚᱴᱟᱣ ᱢᱤᱫᱴᱟᱝ 10,000 ᱵᱷᱮᱡᱟ ᱟᱹᱫᱤᱧ ᱛᱟᱦᱮᱱᱟ, ᱚᱱᱟ ᱯᱩᱭᱥᱟᱹ ᱵᱟᱲᱟᱭ ᱛᱩᱞᱩᱡ ᱛᱮ ᱵᱟᱹᱧ ᱠᱷᱚᱨᱪᱟ ᱞᱮᱜᱼᱟ, ᱚᱱᱟ ᱢᱮᱱᱟᱜᱼᱟ᱾ ᱟᱨ ᱱᱤᱛᱚᱝ ᱦᱟᱸᱜ ᱟᱨ ᱢᱤᱫᱴᱟᱝ ᱫᱟᱫᱟ ᱦᱚᱲ ᱠᱚ, ᱫᱟᱹᱭ ᱦᱚᱲ ᱠᱚᱠᱚ ᱢᱮᱥᱮᱡᱮᱜᱼᱟ, ᱯᱩᱭᱥᱟᱹ ᱵᱟᱹᱱᱩᱜ ᱠᱷᱟᱱ ᱛᱟᱢ ᱵᱷᱮᱡᱟ ᱦᱟᱛᱟᱲᱟᱢᱟᱞᱮ᱾ ᱛᱚ thank you so much, ᱛᱮᱦᱮᱧ ᱫᱷᱟᱹᱵᱤᱡ ᱢᱟᱱᱮ ᱟᱹᱰᱤᱜᱟᱱ ᱦᱚᱲ ᱟᱹᱰᱤᱜᱟᱱ ᱥᱚᱢᱚᱭ ᱨᱮ ᱤᱧ ᱠᱚ ᱦᱮᱞᱯ ᱟᱠᱟᱫᱤᱧᱟ, ᱤᱧ ᱨᱮᱱ ᱥᱟᱵᱥᱠᱨᱟᱭᱵᱟᱨ ᱠᱚ ᱟᱯᱷᱨᱤᱠᱟ ᱠᱷᱚᱱ ᱨᱩᱣᱟᱹᱲ ᱡᱚᱠᱷᱚᱱ ᱟᱹᱰᱤᱜᱟᱱ ᱠᱚ ᱦᱮᱞᱯ ᱞᱤᱫᱤᱧᱟ, ᱟᱹᱰᱤᱜᱟᱱ ᱦᱚᱲ, ᱩᱱᱠᱩ ᱠᱚ ᱟᱹᱰᱤ ᱟᱹᱰᱤ ᱥᱟᱨᱦᱟᱣ ᱤᱧ ᱮᱢᱟ ᱠᱚ ᱠᱟᱱᱟ᱾ ᱟᱨ ᱱᱤᱛᱚᱝ ᱥᱤᱪᱩᱭᱮᱥᱚᱱ ᱠᱷᱟᱨᱟᱯ ᱥᱮᱱᱚᱜ ᱠᱟᱱᱟ, ᱵᱟᱴ ᱡᱟᱦᱟᱸ ᱞᱮᱠᱟ ᱛᱮᱦᱮᱧ ᱢᱤᱫ ᱦᱚᱲᱮ ᱠᱚᱢᱮᱱᱴ ᱞᱮᱜᱼᱟ, ᱪᱟᱸᱫᱳ ᱵᱚᱸᱜᱟ ᱡᱚᱠᱷᱚᱱ ᱢᱤᱫᱴᱟᱝ ᱫᱩᱣᱟᱹᱨᱮ ᱵᱚᱱᱫᱟ, ᱩᱱ ᱡᱚᱠᱷᱚᱱ 50ᱴᱤ ᱫᱩᱣᱟᱹᱨᱮ ᱠᱷᱩᱞᱟᱹᱣ ᱟᱢᱟ᱾ ᱛᱚ ᱜᱟᱯᱟ ᱦᱟᱸᱜ ᱫᱤᱱ ᱪᱮᱫ ᱪᱤᱠᱟᱹᱜ ᱠᱟᱱᱟ ᱛᱤᱧ, ᱥᱮᱱ ᱫᱟᱲᱮᱭᱟᱜ ᱠᱟᱹᱱᱟᱹᱧ ᱪᱮ ᱱᱟᱦᱟᱜ ᱵᱟᱝᱟ, ᱚᱱᱟᱜᱤᱧ ᱩᱭᱦᱟᱹᱨᱮᱜᱼᱟ᱾ ᱛᱚ ᱟᱨ ᱱᱤᱛᱚᱝ ᱚᱱᱟ ᱠᱷᱟᱹᱛᱤᱨ ᱠᱚᱱᱴᱮᱱᱴ ᱦᱚᱸ ᱵᱮᱥ ᱵᱟᱭ ᱦᱤᱡᱩᱜ ᱠᱟᱱᱟ, ᱵᱟᱴ it's okay. ᱱᱤᱛᱚᱝ ᱡᱟᱦᱟᱸ ᱞᱮᱠᱟᱛᱮ ᱤᱧ ᱢᱟᱲᱟᱝ ᱚᱲᱟᱜ ᱥᱮᱱᱚᱜ ᱦᱩᱭᱟᱹᱧᱟ, ᱡᱚᱛᱚ ᱦᱚᱲ ᱴᱷᱩᱝ ᱴᱷᱟᱝ ᱠᱚ ᱢᱮᱥᱮᱡᱮᱜᱼᱟ᱾ ᱛᱚ ᱚᱱᱟᱜᱮ ᱜᱟᱯᱟ ᱞᱮᱱ ᱜᱮ ᱤᱧ ᱛᱚ ᱟᱨ ᱠᱟᱹᱴᱤᱡ ᱫᱩᱲᱩᱵ ᱠᱟᱛᱮ 1-2 ᱜᱷᱚᱱᱴᱟ, 10 ᱵᱟᱡᱟᱣ ᱠᱟᱱᱟ, 11 ᱵᱟᱡᱮ ᱫᱷᱟᱹᱵᱤᱡ ᱤᱧ ᱨᱤᱥᱟᱨᱪ ᱤᱧ ᱥᱮᱴ, ᱚᱠᱟ ᱠᱷᱚᱱ ᱚᱠᱟ ᱦᱚᱨ ᱛᱤᱧ ᱥᱮᱱᱚᱜᱼᱟ, ᱛᱤᱱᱟᱹᱜ ᱴᱟᱭᱤᱢ ᱨᱤᱧ ᱥᱮᱴᱮᱨᱚᱜᱼᱟ, ᱪᱮᱫᱟᱜ ᱥᱮ ᱟᱹᱰᱤᱜᱟᱱ ᱨᱤᱠᱥ ᱢᱮᱱᱟᱜᱼᱟ᱾ ᱡᱩᱫᱤ ᱢᱤᱫᱴᱟᱝ ᱴᱨᱮᱱ ᱢᱤᱥ ᱟᱠᱟᱱᱟ, ᱮᱱᱠᱷᱟᱱ ᱵᱟᱱᱟᱨ ᱯᱷᱞᱟᱭᱤᱴ ᱢᱤᱥᱚᱜᱼᱟ ᱛᱤᱧ᱾ ᱛᱚ ᱧᱮᱞᱮᱫ ᱟᱹᱧ ᱱᱟᱦᱟᱜ, ᱛᱟᱨᱯᱚᱨᱮ ᱱᱟᱦᱟᱜ ᱯᱷᱞᱟᱭᱤᱴ ᱤᱧ ᱵᱩᱠᱟ᱾ ᱟᱨ ᱱᱚᱣᱟ ᱵᱷᱤᱰᱤᱭᱳ ᱪᱮᱫ ᱤᱧ ᱢᱮᱱᱟ, ᱪᱚᱞᱚ, ᱢᱟᱱᱮ ᱡᱟᱦᱟᱸ ᱞᱮᱠᱟ ᱵᱷᱤᱰᱤᱭᱳ ᱛᱟᱦᱮᱸ ᱞᱮᱱᱟ, ᱛᱟᱦᱮᱸ ᱞᱮᱱᱟ, ᱛᱚ ᱞᱟᱹᱭᱟᱫ ᱯᱮᱭᱟᱹᱧ᱾ ᱟᱨ ᱪᱮᱫ ᱤᱧ ᱞᱟᱹᱭᱟ, ᱚᱱᱟᱜᱮ, ᱡᱚᱦᱟᱨ ᱜᱮ᱾